ᱫᱩᱞᱩ ᱠᱤᱥᱠᱩ ᱯᱟᱨᱜᱟᱱᱟ, ᱰᱤᱥᱴᱨᱤᱠᱴ ᱯᱟᱨᱜᱟᱱᱟ ᱫᱩᱞᱩ ᱠᱤᱥᱠᱩ, ᱩᱛᱛᱚᱨ ᱫᱤᱱᱟᱡᱽᱯᱩᱨ ᱰᱤᱥᱴᱨᱤᱠᱴ ᱨᱮᱱ ᱯᱟᱨᱜᱟᱱᱟ ᱠᱟᱱᱟᱭ᱾ ᱟᱨ ᱱᱩᱭ ᱫᱚ ᱱᱟᱣᱟ ᱯᱟᱨᱜᱟᱱᱟ ᱠᱟᱱᱟᱭ, ᱱᱤᱛᱚᱜ ᱤᱡ ᱯᱟᱨᱜᱟᱱᱟ ᱠᱟᱱᱟᱭ ᱫᱩᱞᱩ ᱠᱤᱥᱠᱩ᱾ ᱢᱮᱱᱠᱷᱟᱱ ᱫᱩᱞᱩ ᱠᱤᱥᱠᱩ ᱱᱚᱣᱟ ᱯᱟᱨᱜᱟᱱᱟ ᱠᱚ ᱮᱢ ᱠᱟᱣᱫᱮ, ᱱᱚᱣᱟ ᱪᱮᱛᱟᱱ ᱨᱮ ᱪᱮᱫ ᱮ ᱢᱮᱱ ᱟᱠᱟᱫᱼᱟ, ᱚᱱᱟ ᱱᱤᱭᱟᱹ ᱵᱷᱤᱰᱤᱭᱳ ᱨᱮᱯᱮ ᱵᱟᱰᱟᱭᱟ᱾ ᱢᱮᱱᱠᱷᱟᱱ ᱟᱯᱮ ᱠᱚᱧ ᱵᱟᱰᱟᱭ ᱦᱚᱪᱚᱭᱮᱫ ᱯᱮᱭᱟ, ᱱᱤᱭᱟᱹ ᱢᱟᱲᱟᱝ ᱨᱮ ᱫᱩᱞᱩ ᱠᱤᱥᱠᱩ ᱠᱷᱚᱱ ᱞᱟᱦᱟᱨᱮ ᱟᱨ ᱢᱤᱫᱴᱮᱡ ᱯᱟᱨᱜᱟᱱᱟᱭ ᱛᱟᱦᱮᱸ ᱠᱟᱱᱟ, ᱩᱱᱤ ᱰᱤᱥᱴᱨᱤᱠᱴ ᱯᱟᱨᱜᱟᱱᱟᱭ ᱛᱟᱦᱮᱸ ᱠᱟᱱᱟ, ᱩᱛᱛᱚᱨ ᱫᱤᱱᱟᱡᱽᱯᱩᱨ ᱰᱤᱥᱴᱨᱤᱠᱴ ᱨᱮᱱ ᱯᱟᱨᱜᱟᱱᱟᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱞᱩᱯᱥᱟ ᱦᱟᱸᱥᱫᱟ᱾ ᱟᱨ ᱩᱱᱤ ᱞᱩᱯᱥᱟ ᱦᱟᱸᱥᱫᱟ ᱫᱚᱠᱚ ᱥᱟᱥᱯᱮᱱᱰ ᱟᱠᱟᱫᱮᱭᱟ᱾ ᱥᱮᱸᱜᱮᱞ ᱯᱟᱨᱜᱟᱱᱟ ᱞᱩᱯᱥᱟ ᱦᱟᱸᱥᱫᱟ, ᱩᱱᱤ ᱫᱚᱠᱚ ᱥᱟᱥᱯᱮᱱᱰ ᱟᱠᱟᱫᱮᱭᱟ᱾ ᱟᱨ ᱱᱤᱛᱚᱜ ᱤᱡ ᱯᱟᱨᱜᱟᱱᱟ ᱡᱟᱦᱟᱸᱭ ᱫᱚ ᱫᱩᱞᱩ ᱠᱤᱥᱠᱩ, ᱩᱱᱤ ᱡᱟᱦᱟᱸᱭ ᱢᱮᱱ ᱠᱮᱫᱟ, ᱚᱱᱟ ᱱᱤᱭᱟᱹ ᱵᱷᱤᱰᱤᱭᱳ ᱢᱩᱪᱟᱹᱫ ᱫᱷᱟᱹᱨᱤᱡ ᱵᱟᱯᱮ ᱧᱮᱞ ᱞᱮᱠᱷᱟᱱ ᱟᱯᱮ ᱵᱟᱯᱮ ᱵᱩᱡᱷᱟᱹᱣ ᱫᱟᱲᱮᱭᱟᱜᱼᱟ ᱦᱩᱞᱟᱹ ᱪᱚᱢᱠᱟᱜ ᱞᱮᱠᱟᱱ ᱠᱟᱛᱷᱟ᱾ ᱜᱚᱢᱠᱮ, ᱱᱚᱜᱼᱚᱭ ᱵᱮᱥ ᱠᱚᱭᱮᱠ ᱫᱤᱱ ᱞᱟᱦᱟᱨᱮ, 23 ᱛᱟᱹᱨᱤᱠᱷ ᱥᱮ 24 ᱛᱟᱹᱨᱤᱠᱷ ᱨᱮ ᱢᱤᱫᱴᱮᱱ ᱱᱳᱴᱤᱥ ᱧᱮᱞ ᱮᱱᱟ ᱡᱮ ᱟᱢ ᱫᱚ ᱯᱟᱨᱜᱟᱱᱟ ᱠᱟᱱ ᱛᱟᱵᱚᱱᱟᱢ, ᱰᱤᱥᱴᱨᱤᱠᱴ ᱯᱟᱨᱜᱟᱱᱟ ᱠᱟᱱ ᱛᱟᱵᱚᱱᱟᱢ, ᱰᱤᱥᱴᱨᱤᱠᱴ ᱯᱟᱨᱜᱟᱱᱟ᱾ ᱟᱫᱚ ᱟᱢ ᱞᱟᱦᱟᱨᱮ ᱢᱤᱫᱴᱮᱱ ᱯᱟᱨᱜᱟᱱᱟᱭ ᱛᱟᱦᱮᱸ ᱠᱟᱱᱟ, ᱡᱟᱦᱟᱸ ᱫᱚ ᱞᱩᱯᱥᱟ ᱯᱟᱨᱜᱟᱱᱟ, ᱞᱩᱯᱥᱟ ᱦᱟᱸᱥᱫᱟ ᱡᱟᱦᱟᱸᱭ ᱛᱟᱦᱮᱸ ᱠᱟᱱᱟ, ᱩᱱᱤ ᱯᱟᱨᱜᱟᱱᱟᱭ ᱛᱟᱦᱮᱸ ᱠᱟᱱᱟ, ᱛᱚ ᱩᱱᱤ ᱥᱟᱥᱯᱮᱱᱰ ᱦᱩᱭ ᱠᱟᱱᱟ᱾ ᱛᱚ ᱢᱟᱲᱟᱝ ᱠᱟᱛᱷᱟ ᱦᱩᱭᱩᱜ ᱠᱟᱱᱟ ᱡᱮ ᱟᱢ ᱱᱚᱜᱼᱚᱭ ᱱᱤᱛᱚᱜ ᱠᱚ ᱯᱟᱨᱜᱟᱱᱟ ᱠᱟᱱᱟᱢ, ᱟᱢ ᱵᱟᱲᱟᱭ ᱜᱮᱭᱟᱢ ᱪᱮ? ᱟᱹᱞᱤᱧ ᱫᱚ ᱵᱟᱨᱦᱮ ᱵᱟᱨᱦᱮ ᱛᱮᱜᱮ ᱞᱤᱧ ᱵᱟᱲᱟᱭᱟ, ᱠᱤᱱᱛᱩ ᱥᱚᱴᱷᱤᱠ ᱫᱚ ᱵᱟᱝ᱾ ᱱᱚᱝᱠᱟ ᱡᱮᱢᱚᱱ ᱠᱤ ᱢᱤᱫ ᱴᱷᱮᱡ ᱫᱩᱲᱩᱵ ᱧᱟᱯᱟᱢ ᱠᱟᱛᱮ ᱡᱮ ᱟᱹᱞᱤᱧ ᱠᱚ ᱮᱢ ᱠᱟᱣ ᱞᱤᱧᱟ ᱫᱟᱭᱤᱛᱛᱚ, ᱚᱱᱟ ᱫᱚ ᱵᱟᱝ ᱠᱟᱱᱟ᱾ ᱡᱮᱢᱚᱱ ᱠᱤ ᱟᱠᱚ ᱟᱠᱚ ᱠᱚ ᱫᱩᱲᱩᱵᱚᱜ ᱠᱟᱱᱟ, ᱟᱠᱚ ᱟᱠᱚ ᱠᱚ ᱡᱩᱢ ᱨᱮᱠᱚ ᱢᱮᱱᱫᱟ ᱡᱮ ᱯᱚᱫ ᱩᱱᱤ ᱦᱚᱸ ᱮᱢᱟᱭ ᱦᱩᱭᱩᱜᱼᱟ᱾ ᱟᱫᱚ ᱤᱧᱟᱹᱜ ᱢᱮᱱ ᱫᱚ ᱚᱱᱟ ᱫᱚ ᱵᱟᱭ ᱢᱮᱱᱫᱟ ᱡᱮ ᱱᱚᱝᱠᱟ ᱤᱧ ᱦᱚᱸᱧ ᱛᱟᱦᱮᱸ ᱠᱚᱜᱼᱟ ᱚᱸᱰᱮ ᱚᱱᱟ ᱡᱟᱭᱜᱟ ᱨᱮ, ᱛᱚᱵᱮ ᱮᱱᱛᱮ ᱤᱧ ᱯᱟᱨᱜᱟᱱᱟᱧ ᱜᱚᱜ ᱠᱮᱭᱟ ᱥᱮ ᱵᱟᱹᱧ ᱜᱚᱜ ᱠᱮᱭᱟ ᱩᱱ ᱥᱚᱢᱚᱭ᱾ ᱢᱟᱱᱮ ᱟᱢ ᱫᱚᱢ ᱠᱷᱚᱡᱚᱜ ᱠᱟᱱᱟ ᱥᱟᱢᱟᱝ ᱥᱚᱫᱚᱨ ᱮᱢᱚᱜ ᱜᱮ ᱴᱷᱤᱠᱟ, ᱟᱨ ᱥᱮ ᱢᱟᱱᱮ ᱯᱷᱤᱡᱤᱠᱮᱞᱤ ᱢᱤᱴᱤᱝ ᱠᱟᱛᱮ ᱱᱚᱝᱠᱟ ᱠᱚᱢᱤᱴᱤ ᱛᱮᱭᱟᱨ ᱫᱚ ᱴᱷᱤᱠᱚᱜᱼᱟ ᱥᱮ ᱪᱮᱫ? ᱴᱷᱤᱠᱚᱜᱼᱟ, ᱦᱮᱸ᱾ ᱡᱮᱢᱚᱱ ᱠᱤ ᱟᱵᱚ ᱞᱟᱦᱟ ᱡᱮᱢᱚᱱ ᱠᱤ ᱢᱤᱫ ᱥᱚᱸᱜᱮ ᱛᱮᱵᱚᱱ ᱛᱟᱲᱟᱢᱮᱫ ᱠᱟᱱ ᱛᱟᱦᱮᱱᱟ, ᱛᱮᱦᱮᱧ ᱫᱚᱧ ᱵᱩᱡᱷᱟᱹᱣ ᱧᱟᱢ ᱫᱟᱹᱧ ᱥᱮ ᱟᱸᱡᱚᱢ ᱧᱟᱢ ᱫᱟᱹᱧ ᱡᱮ ᱵᱟᱨᱭᱟ ᱴᱤᱢ ᱵᱚᱱ ᱦᱩᱭᱩᱜᱚᱜ ᱠᱟᱱᱟ, ᱮ ᱴᱤᱢ, ᱵᱤ ᱴᱤᱢ᱾ ᱟᱫᱚ ᱤᱧ ᱫᱚᱧ ᱢᱮᱱᱫᱟ ᱚᱠᱟ ᱮ ᱴᱤᱢ ᱥᱮᱫ ᱤᱧ ᱪᱟᱞᱟᱜᱼᱟ ᱥᱮ ᱵᱤ ᱴᱤᱢ ᱥᱮᱫ? ᱠᱚᱱᱯᱷᱤᱭᱩᱡᱚᱱ ᱨᱮ ᱢᱮᱱᱟᱜ ᱢᱮᱭᱟ ᱱᱤᱛᱚᱜ᱾ ᱦᱳᱭ, ᱦᱮᱸ᱾ ᱯᱟᱨᱜᱟᱱᱟ ᱢᱟᱢ ᱯᱟᱨᱜᱟᱱᱟ ᱠᱟᱱ ᱜᱮ, ᱱᱤᱛᱚᱜ ᱚᱠᱟ ᱥᱮᱫ ᱮᱢ ᱪᱟᱞᱟᱜᱼᱟ? ᱦᱳᱭ᱾ ᱟᱢ ᱱᱚᱣᱟ ᱯᱟᱨᱜᱟᱱᱟ ᱦᱤᱥᱟᱹᱵ ᱛᱮᱢ ᱛᱟᱦᱮᱸ ᱞᱮᱠᱷᱟᱱ ᱱᱚᱣᱟ ᱮ ᱴᱤᱢ, ᱵᱤ ᱴᱤᱢ ᱢᱤᱫᱴᱮᱡ ᱴᱤᱢ ᱨᱮ ᱟᱹᱜᱩ ᱠᱤᱱ ᱦᱩᱭᱩᱜᱼᱟ, ᱚᱱᱟ ᱟᱢᱟᱜ ᱫᱟᱭᱤᱛᱛᱚ ᱠᱟᱱᱟ᱾ ᱦᱮᱸ᱾ ᱥᱮ ᱵᱟᱝ? ᱵᱟᱱᱟ ᱦᱚᱲ ᱮ ᱴᱤᱢ ᱦᱚᱸ ᱦᱚᱦᱚ ᱠᱟᱛᱮ, ᱵᱤ ᱴᱤᱢ ᱦᱚᱸ ᱦᱚᱦᱚ ᱠᱟᱛᱮ᱾ ᱦᱮᱸ, ᱦᱮᱸ᱾ ᱥᱮ ᱪᱮᱫ? ᱦᱮᱸ᱾ ᱱᱤᱭᱟᱹ ᱥᱚᱢᱟᱫᱷᱟᱱ ᱞᱮᱠᱷᱟᱡ ᱵᱷᱟᱜᱮᱜᱼᱟ ᱥᱮ ᱵᱟᱝ? ᱱᱤᱭᱟᱹ ᱥᱚᱢᱟᱫᱷᱟᱱ ᱞᱮᱠᱷᱟᱡ ᱵᱷᱟᱜᱮᱜᱼᱟ, ᱡᱮᱢᱚᱱ ᱞᱟᱦᱟᱛᱮ ᱚᱠᱟ ᱞᱮᱠᱟ ᱵᱚᱱ ᱛᱟᱦᱮᱸ ᱠᱟᱱᱟ, ᱚᱱᱠᱟᱛᱮ ᱢᱤᱫ ᱥᱚᱸᱜᱮ ᱛᱮ ᱢᱤᱫ ᱰᱟᱦᱟᱨ ᱛᱮᱵᱚᱱ ᱛᱟᱲᱟᱢᱟ᱾ ᱟᱵᱚ ᱢᱟᱨᱟᱝ ᱜᱚᱢᱠᱮᱭᱟᱜ ᱚᱠᱟᱴᱟᱜ ᱟᱨᱫᱟᱥ ᱠᱟᱱ ᱛᱟᱭᱟ, ᱚᱱᱟ ᱡᱚᱛᱚ ᱦᱚᱲ ᱵᱚᱱ ᱠᱟᱹᱢᱤᱭᱮᱫᱟ᱾ ᱛᱚ ᱛᱮᱦᱮᱧ ᱵᱚᱱ ᱮ ᱴᱤᱢ, ᱵᱤ ᱴᱤᱢᱚᱜᱼᱟ, ᱛᱟᱭᱚᱢ ᱛᱮᱢᱟ ᱟᱨᱦᱚᱸ ᱳᱭ ᱜᱷᱩᱨᱮ ᱜᱷᱟᱴᱮ ᱮᱭᱥᱮ ᱨᱮᱦᱚᱸ ᱢᱟ ᱦᱚᱲ ᱵᱟᱵᱚᱱ ᱧᱟᱢᱮᱫ ᱠᱚ᱾ ᱟᱨ ᱛᱮᱦᱮᱧ ᱡᱩᱫᱤ ᱟᱯᱟᱱ ᱟᱹᱯᱤᱱᱚᱜᱼᱟ ᱵᱚᱱ, ᱩᱱᱠᱩ ᱦᱚᱸ ᱵᱟᱠᱚ ᱧᱟᱢ ᱠᱚᱣᱟ, ᱥᱮ ᱱᱚᱛᱮ ᱦᱚᱸ ᱵᱟᱠᱚ ᱧᱟᱢ ᱠᱚᱣᱟ, ᱮ ᱴᱤᱢ ᱨᱮᱱ ᱦᱚᱸ ᱵᱟᱹᱱᱩᱜ ᱠᱚᱣᱟ, ᱵᱤ ᱴᱤᱢ ᱨᱮᱱ ᱦᱚᱸ ᱵᱟᱝ᱾ ᱟᱫᱚ ᱱᱚᱝᱠᱟ ᱫᱚ ᱴᱷᱤᱠ ᱵᱟᱝ ᱦᱩᱭᱩᱜ ᱠᱟᱱᱟ, ᱡᱮᱢᱚᱱ ᱠᱤ ᱢᱤᱫ ᱥᱚᱸᱜᱮ ᱛᱮ ᱡᱮᱢᱚᱱ ᱵᱚᱱ ᱛᱟᱲᱟᱢ᱾ ᱟᱪᱪᱷᱟ, ᱱᱚᱜᱼᱚᱭ ᱰᱤᱥᱴᱨᱤᱠᱴ ᱨᱮ ᱜᱷᱟᱱᱮ ᱜᱷᱟᱱᱮ ᱠᱚᱢᱤᱴᱤ ᱵᱚᱫᱚᱞᱚᱜ ᱠᱟᱱᱟ, ᱜᱷᱟᱱᱮ ᱜᱷᱟᱱᱮ ᱠᱚᱢᱤᱴᱤ ᱵᱚᱫᱚᱞᱚᱜ ᱠᱟᱱᱟ᱾ ᱫᱩᱨᱜᱟ ᱢᱩᱨᱢᱩ ᱛᱟᱦᱮᱸ ᱠᱟᱱᱟ, ᱚᱱᱟ ᱞᱟᱦᱟᱨᱮ, ᱚᱱᱟ ᱫᱩᱨᱜᱟ ᱢᱩᱨᱢᱩ ᱞᱟᱦᱟᱨᱮ ᱡᱚᱛᱚ ᱠᱷᱚᱱ ᱯᱨᱚᱛᱷᱚᱢ ᱵᱟᱵᱞᱩ ᱥᱚᱨᱮᱱᱮ ᱛᱟᱦᱮᱸ ᱠᱟᱱᱟ, ᱛᱟᱨᱯᱚᱨᱮ ᱫᱩᱨᱜᱟ ᱢᱩᱨᱢᱩ, ᱛᱟᱨᱯᱚᱨᱮ ᱚᱱᱟ ᱫᱩᱨᱜᱟ ᱢᱩᱨᱢᱩ ᱛᱟᱦᱮᱱ ᱛᱩᱞᱩᱡ ᱜᱳᱯᱟᱞ ᱴᱩᱰᱩ ᱠᱚ ᱫᱚᱦᱚ ᱠᱮᱫᱮᱭᱟ ᱰᱤᱥᱴᱨᱤᱠᱴ ᱯᱨᱮᱥᱤᱰᱮᱱᱴ ᱟᱥᱟ ᱠᱷᱚᱡ, ᱛᱟᱨᱯᱚᱨᱮ ᱱᱤᱛᱚᱜ ᱢᱮᱱᱟᱭᱟ ᱥᱩᱠᱞᱟᱞ ᱥᱚᱨᱮᱱ᱾ ᱛᱚ ᱱᱚᱜᱼᱚᱭ ᱜᱷᱟᱱᱮ ᱜᱷᱟᱱᱮ ᱚᱫᱚᱞ ᱵᱚᱫᱚᱞ ᱦᱩᱭᱩᱜᱚᱜ ᱠᱟᱱᱟ, ᱱᱚᱣᱟ ᱞᱟᱛᱟᱨ ᱞᱮᱵᱮᱞ ᱨᱮ ᱟᱯᱮ ᱡᱮᱦᱮᱛᱩ ᱯᱮ ᱠᱟᱹᱢᱤᱭᱟ, ᱦᱚᱲ ᱠᱚᱯᱮ ᱡᱚᱜᱟᱲ ᱠᱚᱣᱟ, ᱥᱮᱸᱜᱮᱞ ᱠᱟᱹᱢᱤ ᱨᱮᱯᱮ ᱡᱚᱲᱟᱣ ᱠᱚᱣᱟ, ᱱᱚᱣᱟ ᱥᱮᱸᱜᱮᱞ ᱠᱟᱹᱢᱤ ᱨᱮᱯᱮ ᱡᱚᱲᱟᱣ ᱠᱚᱣᱟ, ᱟᱛᱳ ᱴᱚᱞᱟ ᱨᱮᱱ ᱦᱚᱲ ᱠᱚᱣᱟᱜ ᱨᱤᱭᱮᱠᱥᱚᱱ ᱪᱮᱫ ᱞᱮᱠᱟ ᱦᱩᱭᱩᱜ ᱠᱟᱱᱟ ᱱᱚᱝᱠᱟ ᱱᱤᱛᱚᱜ ᱱᱤᱭᱟᱹ ᱥᱤᱪᱩᱭᱮᱥᱚᱱ? ᱱᱤᱛᱚᱜ ᱡᱟᱦᱟᱸ ᱦᱤᱥᱟᱹᱵ ᱚᱱᱟ ᱤᱫᱤ ᱠᱟᱛᱮ, ᱡᱮᱢᱚᱱ ᱠᱤ ᱟᱞᱮ ᱦᱚᱸ ᱟᱛᱳ ᱴᱚᱞᱟ ᱨᱮ ᱪᱟᱞᱟᱜ ᱟᱹᱰᱤ ᱵᱚᱛᱚᱨ ᱞᱮ ᱵᱩᱡᱷᱟᱹᱣᱟ ᱟᱨ ᱟᱹᱰᱤ ᱞᱟᱡᱟᱣ ᱯᱟᱲᱟ ᱞᱮ ᱟᱹᱭᱠᱟᱹᱣᱟ᱾ ᱪᱮᱫᱟᱜ ᱡᱮ ᱞᱟᱦᱟᱛᱮ ᱚᱠᱟ ᱛᱟᱦᱮᱸ ᱠᱟᱱ ᱩᱱᱠᱩ ᱦᱚᱲ ᱟᱵᱚ ᱡᱚᱢ ᱡᱚᱢᱟᱴ ᱠᱚ ᱵᱩᱡᱷᱟᱹᱣᱮᱫ ᱵᱚᱱ ᱛᱟᱦᱮᱱᱟ, ᱡᱮᱢᱚᱱ ᱠᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹᱨ ᱠᱚ ᱟᱹᱰᱤ ᱱᱟᱯᱟᱭ ᱠᱚ ᱵᱩᱡᱷᱟᱹᱣᱮᱫ ᱵᱚᱱ ᱛᱟᱦᱮᱱᱟ᱾ ᱡᱟᱦᱟᱸ ᱨᱮᱜᱮ ᱛᱷᱟᱱᱟ ᱨᱮ ᱦᱩᱭᱩᱜᱚᱜ ᱥᱮ ᱯᱚᱧᱪᱟᱭᱮᱛ ᱨᱮ ᱦᱩᱭᱩᱜᱚᱜ ᱥᱮ ᱵᱞᱚᱠ ᱨᱮ ᱦᱩᱭᱩᱜᱚᱜ, ᱟᱹᱰᱤ ᱢᱚᱡᱽ ᱵᱚᱱ ᱠᱟᱹᱢᱤᱭᱮᱫ ᱛᱟᱦᱮᱱᱟ᱾ ᱟᱨ ᱡᱩᱫᱤ ᱱᱚᱝᱠᱟ ᱠᱚ ᱟᱸᱡᱚᱢ ᱞᱮᱠᱷᱟᱡ ᱮ ᱴᱤᱢ ᱵᱤ ᱴᱤᱢ, ᱩᱱᱠᱩ ᱫᱚᱠᱚ ᱛᱷᱩ ᱟᱵᱚᱱᱟ ᱠᱚ ᱥᱤᱫᱷᱟᱹ᱾ ᱩᱱᱠᱩ ᱠᱚ ᱫᱟᱹᱴ, ᱱᱩᱠᱩ ᱥᱮᱸᱜᱮᱞ ᱚᱵᱷᱤᱭᱟᱱ ᱫᱚ ᱫᱟᱞᱟᱞ ᱠᱟᱱᱟ ᱠᱚ ᱡᱚᱛᱚ, ᱢᱤᱫᱴᱟᱝ ᱦᱚᱸ ᱵᱷᱟᱜᱮ ᱵᱟᱹᱱᱩᱜ ᱠᱚᱣᱟ᱾ ᱟᱨ ᱵᱟᱝᱠᱷᱟᱱ ᱱᱚᱝᱠᱟ ᱫᱚ ᱵᱟᱠᱚ ᱵᱷᱟᱜᱽ ᱵᱟᱲᱟ ᱠᱚᱣᱟ᱾ ᱚᱠᱟᱴᱟᱜ ᱵᱟᱹᱲᱤᱡ ᱟᱠᱟᱱᱟ ᱚᱱᱟᱜᱮ᱾ ᱟᱪᱪᱷᱟ, ᱡᱮᱢᱚᱱ ᱱᱚᱣᱟ ᱵᱷᱟᱜᱚᱜ ᱨᱮᱭᱟᱜ ᱠᱟᱨᱚᱱᱮᱢ ᱞᱟᱹᱭ ᱫᱟᱲᱮᱭᱟᱜᱼᱟ? ᱮ ᱴᱤᱢ ᱵᱤ ᱴᱤᱢ ᱪᱮᱫᱟᱜ ᱠᱚ ᱵᱷᱟᱜᱽ ᱠᱟᱱᱟ, ᱱᱤᱭᱟᱹ ᱨᱮᱭᱟᱜ ᱠᱟᱨᱚᱱᱮᱢ ᱞᱟᱹᱭ ᱫᱟᱲᱮᱭᱟᱜᱼᱟ ᱠᱤ? ᱱᱤᱭᱟᱹ ᱨᱮᱱᱟᱜ ᱠᱟᱨᱚᱱ ᱫᱚ ᱵᱟᱨᱦᱮ ᱵᱟᱨᱦᱮ ᱛᱮᱜᱮᱧ ᱵᱟᱲᱟᱭᱟ ᱟᱨ ᱟᱠᱚ ᱜᱮᱠᱚ ᱞᱟᱹᱭ ᱠᱟᱣᱫᱤᱧᱟ, ᱤᱧ ᱫᱚ ᱠᱤᱱᱛᱩ ᱥᱚᱭᱚᱝ ᱫᱚ ᱵᱟᱹᱧ ᱪᱟᱞᱟᱣᱟ᱾ ᱢᱳᱵᱟᱭᱤᱞ ᱨᱮᱜᱮ ᱠᱚ ᱞᱟᱹᱭ ᱠᱟᱣᱫᱤᱧᱟ᱾ ᱟᱫᱚ ᱵᱷᱟᱜᱚᱜ ᱠᱟᱨᱚᱱ ᱫᱚ ᱱᱤᱭᱟᱹ ᱠᱟᱱᱟ ᱡᱮ ᱡᱮᱢᱚᱱ ᱠᱤ ᱪᱚᱯᱨᱟ ᱨᱮᱱᱟᱜ, ᱡᱮᱢᱚᱱ ᱠᱤ ᱪᱟ ᱵᱟᱜᱟᱱ ᱵᱟᱵᱚᱫ ᱛᱮ ᱱᱤᱭᱟᱹ ᱫᱚ ᱟᱨᱠᱤ ᱦᱟᱱᱛᱮ ᱱᱟᱛᱮ ᱟᱠᱟᱱᱟ᱾ ᱡᱮᱢᱚᱱ ᱠᱤ ᱚᱠᱚᱭ ᱫᱚᱠᱚ ᱢᱩᱥᱞᱟᱹ ᱥᱮᱡᱚᱜ ᱠᱟᱱᱟ, ᱚᱠᱚᱭ ᱫᱚᱠᱚ ᱦᱚᱲ ᱥᱮᱡᱚᱜᱚᱜ ᱠᱟᱱᱟ᱾ ᱟᱪᱪᱷᱟ, ᱚᱠᱚᱭ ᱫᱚ ᱢᱩᱥᱞᱟᱹ ᱠᱟᱛᱷᱟ ᱦᱩᱭᱩᱜ ᱠᱟᱱᱟ, ᱢᱩᱥᱞᱟᱹ ᱫᱚ ᱚᱠᱚᱭ ᱥᱮ, ᱮ ᱴᱤᱢ ᱥᱮ ᱵᱤ ᱴᱤᱢ? ᱢᱩᱥᱞᱟᱹ ᱫᱚ ᱡᱮᱢᱚᱱ ᱠᱤ ᱱᱤᱛᱚᱜ ᱫᱚ ᱮᱱᱛᱮᱫ ᱢᱳᱦᱚᱱ ᱛᱟᱠᱚ ᱥᱮᱡ, ᱟᱨ ᱢᱳᱦᱚᱱ ᱱᱚᱱᱛᱮ ᱛᱟᱠᱚ ᱥᱮᱡ ᱫᱚ ᱢᱩᱥᱞᱟᱹ ᱥᱮᱡ? ᱦᱮᱸ, ᱢᱩᱥᱞᱟᱹ ᱥᱮᱡ᱾ ᱟᱨ ᱡᱮᱢᱚᱱ ᱠᱤ ᱱᱩᱭ ᱟᱵᱚ ᱞᱚᱯᱥᱟᱭ ᱛᱟᱦᱮᱸ ᱠᱟᱱ, ᱞᱚᱯᱥᱟ ᱢᱮᱱᱟᱭ ᱜᱮᱭᱟ, ᱥᱚᱨᱠᱟᱨ ᱢᱮᱱᱟᱭ ᱜᱮᱭᱟ᱾ ᱥᱚᱨᱠᱟᱨ ᱢᱮᱱᱟᱭ ᱜᱮᱭᱟ, ᱱᱩᱠᱤᱱ ᱫᱚ ᱦᱚᱲ ᱥᱮᱡ᱾ ᱟᱫᱚ ᱛᱮᱦᱮᱧ ᱡᱮ ᱩᱱᱠᱩ ᱦᱚᱲ ᱤᱫᱤ ᱠᱟᱛᱮ ᱡᱚᱛᱚ ᱦᱚᱲ ᱛᱮᱜᱮ ᱛᱷᱚᱨ ᱠᱚ ᱤᱫᱤ ᱟᱠᱟᱫ ᱠᱚᱣᱟ ᱦᱚᱲ ᱫᱚ᱾ ᱦᱮᱸ᱾ ᱡᱚᱛᱚ ᱦᱚᱲ ᱛᱮᱜᱮ ᱠᱚ ᱤᱫᱤ ᱟᱠᱟᱫ ᱠᱚᱣᱟ᱾ ᱡᱚᱛᱚ ᱟᱫᱚ ᱦᱚᱲ ᱵᱚᱞᱛᱮ ᱢᱳᱦᱚᱱ ᱦᱚᱸᱭ ᱛᱟᱦᱮᱸ ᱠᱟᱱᱟ᱾ ᱢᱳᱦᱚᱱ ᱦᱚᱸᱭ ᱛᱟᱦᱮᱸ ᱠᱟᱱᱟ, ᱢᱟᱱᱮ ᱵᱟᱹᱵᱩᱨᱟᱢ ᱦᱚᱸᱭ ᱛᱟᱦᱮᱸ ᱠᱟᱱᱟ᱾ ᱵᱟᱜᱟᱱ ᱢᱮᱱᱟᱜᱼᱟ, ᱚᱸᱰᱮ ᱫᱚ ᱢᱳᱦᱚᱱ ᱦᱚᱸ ᱦᱚᱲᱮ ᱠᱳᱞ ᱠᱟᱜ ᱠᱚᱣᱟ᱾ ᱢᱳᱦᱚᱱ ᱦᱚᱸ, ᱦᱮᱸ, ᱢᱳᱦᱚᱱ ᱦᱚᱸᱭ ᱛᱟᱦᱮᱸ ᱠᱟᱱᱟ, ᱵᱟᱹᱵᱩᱨᱟᱢ ᱦᱚᱸᱭ ᱛᱟᱦᱮᱸ ᱠᱟᱱᱟ, ᱯᱞᱟᱥ ᱱᱚᱛᱮ ᱫᱩᱠᱷᱩ ᱦᱚᱸᱭ ᱛᱟᱦᱮᱸ ᱠᱟᱱᱟ, ᱟᱨ ᱥᱚᱨᱠᱟᱨ ᱦᱚᱸᱭ ᱛᱟᱦᱮᱸ ᱠᱟᱱᱟ᱾ ᱦᱮᱸ, ᱤᱱᱟᱹ ᱠᱟᱛᱮ ᱞᱚᱯᱥᱟ ᱦᱚᱸᱭ ᱛᱟᱦᱮᱸ ᱠᱟᱱᱟ᱾ ᱩᱱᱠᱩ ᱜᱮ ᱛᱷᱚᱨ ᱠᱚ ᱤᱫᱤ ᱟᱠᱟᱫ ᱠᱚᱣᱟ᱾ ᱟᱨ ᱛᱤᱦᱤᱧ ᱫᱚ ᱪᱮᱫᱟᱜ ᱠᱚ ᱚᱱᱠᱟᱜ ᱠᱟᱱᱟ ᱩᱱᱠᱩ ᱫᱚ? ᱟᱵᱚ ᱫᱚ ᱪᱤᱞᱤ ᱠᱚ ᱵᱮᱱᱟᱣ ᱵᱚᱱᱟ, ᱯᱩᱛᱞᱟ ᱟᱵᱚ ᱫᱚ? ᱜᱷᱟᱱᱮ ᱦᱟᱱᱛᱮ, ᱜᱷᱟᱱᱮ ᱦᱟᱱᱛᱮ, ᱚᱱᱮ ᱵᱟᱨᱭᱟ ᱠᱟᱹᱴᱩᱵ ᱛᱮᱠᱚ ᱱᱚᱜᱼᱚ ᱱᱚᱝᱠᱟ ᱠᱚ, ᱚᱱᱮ ᱚᱱᱠᱟ᱾ ᱟᱪᱪᱷᱟ, ᱢᱳᱦᱚᱱ ᱦᱚᱸ ᱪᱮᱫ ᱤᱫᱤ ᱟᱠᱟᱫ, ᱢᱳᱦᱚᱱ ᱨᱮᱱ ᱦᱚᱲ ᱦᱚᱸᱠᱚ ᱪᱟᱞᱟᱣ ᱟᱠᱟᱱᱟ ᱚᱱᱟ ᱪᱟ ᱵᱟᱜᱟᱱ ᱨᱮ? ᱦᱮᱸ, ᱪᱚᱯᱟ ᱨᱮᱭᱟᱜ ᱚᱱᱟ ᱟᱢᱵᱟᱲᱤ ᱡᱮ ᱵᱟᱜᱟᱱ ᱨᱮ, ᱚᱸᱰᱮ ᱢᱳᱦᱚᱱ ᱨᱮᱱ ᱦᱚᱲ ᱦᱚᱸ ᱦᱮᱱᱟᱜ ᱠᱚᱣᱟ? ᱢᱮᱱᱟᱜ ᱠᱚᱣᱟ᱾ ᱢᱮᱱᱟᱜ ᱠᱚᱣᱟ? ᱢᱮᱱᱟᱜ ᱠᱚᱣᱟ, ᱦᱮᱸ, ᱵᱟᱲᱟᱭᱚᱜ ᱠᱟᱱᱟ ᱡᱮ ᱢᱮᱱᱟᱜ ᱠᱚᱣᱟ᱾ ᱛᱚ ᱪᱮᱫ ᱚᱱᱮ ᱟᱡ ᱮ ᱠᱳᱞ ᱠᱟᱜ ᱛᱮᱜᱮ, ᱚᱱᱟ ᱠᱚ ᱛᱮᱜᱮ ᱪᱮᱫ ᱩᱱᱤ ᱫᱚ ᱢᱩᱥᱞᱟᱹ ᱥᱮᱫ ᱮ ᱴᱟᱱᱚᱜ ᱠᱟᱱᱟ ᱰᱷᱮᱨ? ᱢᱩᱥᱞᱟᱹ ᱞᱮᱠᱟ ᱠᱟᱛᱷᱟ ᱛᱮᱜᱮ ᱟᱹᱭᱩᱨᱮᱫ ᱯᱮᱭᱟ ᱟᱯᱮ? ᱟᱞᱮ ᱫᱚ ᱱᱤᱛ ᱦᱚᱸ ᱟᱹᱭᱩᱨ ᱫᱚ ᱟᱹᱣᱨᱤ ᱟᱹᱭᱩᱨ ᱞᱮᱭᱟ, ᱠᱤᱱᱛᱩ ᱚᱸᱰᱮ ᱠᱷᱚᱡ ᱜᱮ ᱟᱞᱮ ᱱᱤᱡᱮᱨ ᱛᱮᱦᱚᱸ ᱞᱮ ᱜᱩᱱᱟᱹᱱᱚᱜ ᱠᱟᱱᱟ ᱡᱮ ᱱᱩᱠᱩ ᱟᱵᱚᱨᱮᱱ ᱞᱟᱹᱴᱩ ᱪᱮᱛᱟᱱ ᱞᱤᱰᱟᱨ ᱪᱮᱫᱟᱜ ᱠᱚ ᱱᱚᱝᱠᱟᱜ ᱠᱟᱱ ᱛᱟᱵᱚᱱᱟ᱾ ᱟᱞᱮ ᱦᱚᱸ ᱚᱱᱟᱞᱮ ᱥᱟᱞᱟ ᱵᱟᱪᱷᱟᱣ ᱮᱫᱟ᱾ ᱛᱮᱦᱮᱧ ᱫᱚ ᱩᱱᱠᱩ ᱫᱚ ᱵᱟᱠᱚ ᱦᱤᱡᱩᱜᱚᱜᱼᱟ, ᱦᱚᱲ ᱡᱟᱣᱨᱟᱣᱟᱭ ᱢᱮ, ᱩᱱᱠᱩ ᱫᱚᱠᱚ ᱢᱤᱴᱤᱝᱟ᱾ ᱟᱨ ᱱᱮᱜᱩᱞᱳ ᱦᱚᱲ ᱫᱚ ᱛᱤᱱᱟᱹᱜ ᱠᱚᱥᱴᱚ ᱠᱟᱛᱮ ᱢᱤᱫ ᱫᱤᱱ, ᱵᱟᱨ ᱫᱤᱱ, ᱯᱮ ᱫᱤᱱ ᱪᱟᱞᱟᱣ ᱠᱟᱛᱮ ᱢᱤᱫᱴᱟᱝ ᱦᱚᱲᱮᱢ ᱡᱚᱜᱟᱲᱮᱭᱟ, ᱢᱤᱫᱴᱟᱝ ᱟᱛᱳ ᱨᱮᱱ, ᱛᱚᱵᱮ ᱮᱱᱛᱮ᱾ ᱟᱨ ᱛᱮᱦᱮᱧ ᱫᱚ ᱱᱩᱠᱩ ᱠᱚ ᱵᱟᱹᱲᱤᱡᱚᱜᱼᱟ ᱪᱮᱫᱟᱜ? ᱟᱪᱪᱷᱟ, ᱟᱢ ᱱᱚᱣᱟ ᱥᱮᱸᱜᱮᱞ ᱚᱵᱷᱤᱡᱟᱱ ᱨᱮ ᱛᱤᱱᱟᱹᱜ ᱫᱤᱱ ᱠᱷᱚᱱ ᱮᱢ ᱠᱟᱹᱢᱤ ᱠᱟᱱᱟ? ᱡᱮᱢᱚᱱ ᱠᱤ ᱰᱤᱰᱤᱥᱤ ᱦᱚᱞ ᱨᱮ ᱯᱨᱚᱛᱷᱚᱢ ᱛᱤᱱᱟᱹᱜ ᱥᱟᱞ ᱨᱮ ᱵᱟᱝ ᱛᱟᱦᱮᱸ ᱠᱟᱱ, ᱚᱱᱟ ᱫᱚ ᱵᱟᱹᱧ ᱫᱤᱥᱟᱹᱭᱮᱫᱟ᱾ ᱢᱚᱴᱟᱢᱩᱴᱤ 2012 ᱵᱟᱝ ᱫᱚ 13᱾ ᱦᱮᱸ, ᱩᱱ ᱠᱷᱚᱡ ᱜᱮ ᱤᱧ ᱫᱚ ᱡᱟᱯᱲᱟᱣ ᱢᱤᱱᱟᱹᱧᱟ, ᱜᱚᱴᱟ ᱴᱟᱺᱰᱤᱧ ᱫᱟᱬᱟᱱ ᱠᱟᱹᱱᱟᱹᱧ ᱱᱤᱛ ᱦᱚᱸ᱾ ᱟᱨ ᱡᱚᱛᱚ ᱟᱵᱚ ᱮᱱᱛᱮ ᱥᱮᱸᱜᱮᱞ ᱚᱵᱷᱤᱭᱟᱱ ᱨᱮᱱ ᱚᱠᱟᱴᱟᱜ ᱟᱵᱚᱨᱮᱱ ᱢᱟᱨᱟᱝ ᱜᱚᱢᱠᱮ ᱞᱟᱹᱭ ᱟᱠᱟᱫ, ᱚᱱᱟ ᱡᱚᱛᱚᱧ ᱠᱟᱹᱢᱤ ᱯᱩᱨᱟᱹᱣ ᱮᱫᱟ ᱤᱧ ᱫᱚ᱾ ᱛᱟᱦᱞᱮ ᱱᱚᱰᱮ ᱫᱚ ᱱᱚᱣᱟ ᱮ ᱴᱤᱢ ᱵᱤ ᱴᱤᱢ ᱡᱟᱛᱮ ᱥᱚᱢᱟᱫᱷᱟᱱᱚᱜ ᱢᱟ ᱟᱨ ᱮ ᱴᱤᱢ ᱵᱤ ᱴᱤᱢ ᱢᱤᱫᱴᱮᱡ ᱴᱤᱢ ᱠᱚ ᱵᱮᱱᱟᱜ, ᱢᱤᱫᱴᱮᱡ ᱥᱮᱸᱜᱮᱞ ᱵᱮᱱᱟᱜ ᱢᱟ, ᱦᱮᱸ? ᱛᱟᱦᱞᱮ ᱱᱚᱣᱟ ᱫᱚ ᱥᱚᱢᱵᱷᱚᱵᱟ ᱥᱮ ᱵᱟᱝ? ᱤᱧ ᱫᱚᱧ ᱢᱮᱱᱫᱟ ᱥᱚᱢᱵᱷᱚᱵᱚᱜᱼᱟ᱾ ᱥᱚᱢᱵᱷᱚᱵᱚᱜᱼᱟ᱾ ᱪᱮᱫᱟᱜ ᱡᱮ ᱟᱵᱚ ᱵᱚᱱ ᱡᱷᱟᱜᱽᱲᱟ ᱫᱟᱲᱮᱭᱟᱜ ᱜᱮᱭᱟ᱾ ᱢᱤᱫᱴᱟᱝ ᱚᱲᱟᱜ ᱨᱮ ᱡᱩᱫᱤ ᱡᱟᱦᱟᱸᱴᱟᱜ ᱛᱷᱟᱹᱨᱤ ᱵᱟᱹᱴᱤ ᱛᱟᱦᱮᱸ ᱞᱮᱱ ᱠᱷᱟᱡ ᱦᱟᱰᱜᱟᱨ ᱴᱷᱟᱯᱟᱨᱚᱜ ᱜᱮᱭᱟ ᱛᱷᱚᱨ᱾ ᱟᱫᱚ ᱛᱤᱦᱤᱧ ᱦᱩᱭ ᱫᱟᱲᱮᱭᱟᱜᱼᱟ ᱟᱵᱚ ᱵᱷᱤᱛᱤᱨ ᱨᱮ ᱛᱷᱚᱲᱟ ᱜᱟᱱ ᱠᱚᱢ ᱵᱩᱡᱷᱟᱹᱣ, ᱡᱟᱹᱥᱛᱤ ᱵᱩᱡᱷᱟᱹᱣ, ᱱᱚᱝᱠᱟ ᱢᱮᱱᱟᱜ ᱵᱚᱱᱟ᱾ ᱟᱫᱚ ᱡᱚᱛᱚ ᱦᱚᱲ ᱢᱤᱫ ᱴᱷᱮᱡ ᱫᱩᱲᱩᱵ ᱠᱟᱛᱮ ᱡᱟᱦᱟᱸᱴᱟᱜ ᱵᱚᱱ ᱟᱞᱳᱪᱚᱱᱟᱭᱟ᱾ ᱟᱨ ᱡᱮᱢᱚᱱ ᱤᱧ ᱫᱚᱧ ᱢᱮᱱᱫᱟ ᱞᱟᱦᱟ ᱪᱮᱫ ᱞᱮᱠᱟ ᱠᱚ ᱛᱟᱦᱮᱸ ᱠᱟᱱ ᱚᱱᱠᱟ ᱜᱮ ᱡᱮᱢᱚᱱ ᱵᱚ ᱫᱚᱦᱚ ᱠᱚᱢᱟ᱾ ᱟᱨ ᱤᱧ ᱫᱚ ᱢᱤᱫᱴᱟᱝ ᱟᱨᱦᱚᱸᱧ ᱢᱮᱱᱟ, ᱡᱮᱢᱚᱱ ᱠᱤ ᱱᱩᱭ ᱮᱱᱛᱮᱫ ᱟᱵᱚᱨᱮᱱ ᱫᱩᱨᱜᱟ, ᱱᱩᱭ ᱡᱮᱢᱚᱱ ᱚᱠᱟᱴᱟᱜ ᱡᱮᱞᱟ ᱯᱨᱮᱥᱤᱰᱮᱱᱴ ᱮ ᱛᱟᱦᱮᱸ ᱠᱟᱱ ᱛᱟᱵᱚᱱ, ᱩᱱᱤ ᱦᱚᱸᱧ ᱢᱮᱱᱫᱟ ᱡᱮ ᱡᱟᱭᱦᱳᱠ ᱩᱱᱤᱭᱮ ᱵᱟᱹᱲᱤᱡ ᱤᱫᱤᱭᱮᱫᱟ, ᱩᱱᱤ ᱦᱚᱸᱵᱚᱱ ᱥᱩᱫᱷᱨᱟᱹᱣᱮᱭᱟ ᱥᱮ᱾ ᱟᱨ ᱛᱤᱦᱤᱧ ᱡᱩᱫᱤ ᱩᱱᱤ ᱵᱟᱫᱚᱜᱼᱟ, ᱤᱧ ᱵᱟᱫᱚᱜᱼᱟ, ᱟᱨᱦᱚᱸ ᱮᱴᱟᱜ ᱮᱴᱟᱜ ᱠᱚ ᱵᱟᱫᱚᱜᱼᱟ᱾ ᱫᱩᱨᱜᱟᱣᱟᱜ ᱵᱟᱹᱲᱤᱡ ᱵᱚᱞᱮ ᱢᱤᱫᱴᱮᱡ ᱜᱮ ᱡᱮ ᱩᱱᱤ ᱯᱷᱳᱱ ᱵᱟᱭ ᱨᱤᱥᱤᱵᱷ ᱵᱟᱭ ᱨᱤᱥᱤᱵᱷ ᱫᱟ ᱟᱨ ᱵᱟᱭ ᱩᱛᱛᱚᱨᱮ᱾ ᱱᱚᱣᱟ ᱫᱚ ᱛᱤᱱᱟᱹᱜ ᱜᱟᱱ ᱴᱷᱤᱠ? ᱩᱱᱤ ᱯᱷᱳᱱ ᱵᱟᱭ ᱨᱤᱥᱤᱵᱷ ᱫᱟ, ᱚᱠᱚᱭ ᱠᱚᱣᱟᱜ ᱯᱷᱳᱱ ᱵᱟᱭ ᱨᱤᱥᱤᱵᱷ ᱫᱟ? ᱟᱯᱮ ᱠᱚᱣᱟᱜ ᱯᱷᱳᱱ ᱵᱟᱭ ᱨᱤᱥᱤᱵᱷ ᱫᱟ ᱥᱮ ᱢᱳᱦᱚᱱᱟᱜ ᱯᱷᱳᱱ ᱵᱟᱭ ᱨᱤᱥᱤᱵᱷ ᱫᱟ? ᱟᱫᱚ ᱚᱱᱟ ᱫᱚ ᱵᱟᱲᱟᱭ ᱫᱚ ᱵᱟᱹᱱᱩᱜᱼᱟ, ᱠᱤᱱᱛᱩ ᱩᱱᱠᱩᱣᱟᱜ ᱞᱟᱹᱭ ᱛᱮᱜᱮ᱾ ᱟᱫᱚ ᱤᱧ ᱢᱟ ᱮᱱᱛᱮ ᱯᱟᱨᱟᱭ ᱱᱚᱝᱠᱟ ᱞᱤᱧ ᱜᱟᱞᱢᱟᱨᱟᱣ ᱵᱟᱲᱟᱜ ᱜᱮ᱾ ᱟᱢᱟᱜ ᱫᱚᱭ ᱨᱟᱠᱟᱵ ᱜᱮᱭᱟ, ᱟᱢ ᱫᱚᱢ ᱜᱟᱞᱢᱟᱨᱟᱜ ᱜᱮᱭᱟ? ᱜᱟᱞᱢᱟᱨᱟᱜ ᱜᱮᱭᱟ, ᱦᱮᱸ᱾ ᱟᱪᱪᱷᱟ, ᱠᱤᱱᱛᱩ ᱩᱱᱤᱭᱟᱜ ᱚᱵᱡᱮᱠᱥᱚᱱ ᱢᱮᱱᱟᱜᱼᱟ ᱡᱮ ᱩᱱᱤ ᱫᱚ ᱵᱚᱫᱚᱞ ᱦᱩᱭ ᱠᱟᱱᱟ ᱮᱭ ᱠᱟᱨᱚᱱ ᱛᱮ, ᱰᱤᱥᱴᱨᱤᱠᱴ ᱯᱨᱮᱥᱤᱰᱮᱱᱴ ᱠᱷᱚᱱ ᱫᱚ ᱚᱪᱚᱜ ᱦᱩᱭ ᱠᱟᱱᱟ, ᱱᱟᱣᱟᱱ ᱠᱚ ᱛᱮᱭᱟᱨ ᱦᱩᱭ ᱠᱟᱱᱟ ᱮᱭ ᱠᱟᱨᱚᱱ ᱛᱮ ᱡᱮ ᱩᱱᱤ ᱯᱷᱳᱱ ᱠᱚ ᱵᱟᱭ ᱨᱟᱠᱟᱵ ᱵᱟᱭ ᱨᱟᱠᱟᱵᱟ, ᱦᱮᱸ᱾ ᱦᱮᱸ, ᱴᱟᱭᱤᱢᱞᱤ ᱡᱟᱦᱟᱱᱟᱜ ᱠᱷᱚᱵᱚᱨ ᱵᱟᱭ ᱮᱢ ᱜᱚᱫᱟ, ᱚᱱᱟ ᱠᱷᱟᱹᱛᱤᱨ᱾ ᱦᱮᱸ᱾ ᱱᱚᱣᱟ ᱫᱚ ᱪᱮᱫ ᱞᱮᱠᱟᱢ ᱢᱚᱱᱮ ᱠᱚᱨᱟᱣ ᱮᱫᱟ ᱡᱮ ᱟᱢ ᱵᱟᱹᱦᱩ ᱠᱩᱲᱤ ᱩᱛᱩ ᱨᱮ ᱵᱩᱞᱩᱝ ᱮ ᱰᱷᱮᱨᱟᱜ ᱠᱟᱱᱟ, ᱥᱟᱥᱟᱝ ᱮ ᱠᱚᱢᱟᱣ ᱮᱫᱟ? ᱱᱚᱝᱠᱟᱱᱟᱜ ᱠᱟᱛᱷᱟ ᱢᱚᱱᱮ ᱪᱮᱫ ᱪᱮᱫ ᱪᱮᱫ? ᱵᱟᱝ, ᱵᱟᱝ, ᱵᱩᱡᱷᱟᱹᱣᱟᱭ ᱦᱩᱭᱩᱜᱼᱟ ᱛᱷᱚᱨ ᱩᱱᱤ ᱦᱚᱸ᱾ ᱟᱵᱚ ᱫᱚ ᱢᱤᱫᱴᱟᱝ ᱜᱷᱟᱨᱚᱸᱡᱽ ᱠᱟᱱ ᱛᱟᱵᱚᱱᱟ ᱱᱤᱭᱟᱹ ᱫᱚ, ᱩᱛᱛᱚᱨ ᱫᱤᱱᱟᱡᱽᱯᱩᱨ ᱢᱤᱫᱴᱟᱝ ᱜᱷᱟᱨᱚᱸᱡᱽ ᱵᱚᱱ ᱵᱩᱡᱷᱟᱹᱣᱟ᱾ ᱡᱮᱢᱚᱱ ᱠᱤ ᱟᱪᱪᱷᱟ, ᱟᱪᱪᱷᱟ, ᱟᱨᱤᱧ ᱢᱮᱱᱮᱫᱼᱟ, ᱡᱟᱦᱟᱸ ᱩᱭ ᱥᱩᱠᱞᱟᱞ ᱥᱚᱨᱮᱱ, ᱱᱩᱭ ᱫᱚ ᱵᱷᱟᱜᱮ ᱴᱷᱤᱠ ᱛᱮᱢ ᱪᱤᱱᱦᱟᱹᱣ ᱮᱭᱟᱢ? ᱦᱮᱸ, ᱦᱮᱸ᱾ ᱩᱱᱤ ᱟᱵᱚ ᱳᱭᱮᱥᱴ ᱵᱮᱝᱜᱚᱞ ᱨᱮᱱ ᱵᱷᱟᱭᱤᱥ ᱯᱨᱮᱥᱤᱰᱮᱱᱴ ᱮ ᱛᱟᱦᱮᱸ ᱠᱟᱱᱟ ᱟᱥᱟ ᱨᱮ᱾ ᱱᱤᱛᱚᱜ ᱩᱱᱤ ᱰᱤᱥᱴᱨᱤᱠᱴ ᱨᱮᱠᱚ ᱯᱷᱮᱰ ᱠᱮᱫᱮᱭᱟ, ᱢᱟᱱᱮ ᱪᱮᱛᱟᱱ ᱠᱷᱚᱱ, ᱥᱴᱮᱴ ᱠᱷᱚᱱ ᱰᱤᱥᱴᱨᱤᱠᱴ ᱞᱮᱵᱮᱞ ᱨᱮᱠᱚ ᱟᱹᱜᱩ ᱠᱮᱫᱮᱭᱟ᱾ ᱛᱚ ᱩᱱᱤ ᱫᱚ ᱱᱚᱣᱟ ᱫᱚ ᱯᱟᱱᱤᱥᱢᱮᱱᱴ ᱠᱟᱱ ᱛᱟᱭᱟ, ᱥᱟᱥᱛᱤ ᱠᱚ ᱮᱢᱟᱭ ᱠᱟᱱᱟ, ᱥᱮ ᱩᱱᱤ ᱫᱚ ᱜᱤᱫᱽᱨᱟᱹ ᱞᱮᱠᱟ ᱠᱚ ᱠᱷᱮᱞᱳᱰ ᱤᱫᱤ ᱠᱟᱱᱟ ᱩᱱᱤ ᱦᱚᱸ? ᱟᱫᱚ ᱚᱱᱮ ᱛᱷᱚᱲᱟ ᱜᱟᱱ ᱞᱟᱦᱟ ᱧᱚᱜ ᱨᱤᱧ ᱞᱟᱹᱭ ᱠᱮᱫ ᱡᱮ ᱟᱵᱚ ᱫᱚ ᱪᱮᱫ ᱠᱷᱮᱞᱳᱱᱟ ᱠᱚ ᱵᱩᱡᱷᱟᱹᱣ ᱟᱠᱟᱫ ᱵᱚᱱᱟ ᱱᱩᱠᱩ ᱫᱚ᱾ ᱤᱧ ᱫᱚ ᱵᱟᱹᱧ ᱢᱮᱱᱟ ᱡᱮ ᱢᱳᱦᱚᱱᱮᱢ ᱚᱱᱠᱟᱭᱮᱫ ᱵᱚᱱᱟ, ᱵᱟᱹᱧ ᱢᱮᱱᱟ ᱡᱮ ᱞᱚᱵᱥᱟᱭ ᱚᱱᱠᱟᱭᱮᱫ ᱵᱚᱱᱟ, ᱤᱧ ᱫᱚᱧ ᱢᱮᱱᱫᱟ ᱡᱚᱛᱚ ᱦᱚᱲ ᱠᱚ ᱚᱱᱠᱟᱭᱮᱫ ᱵᱚᱱᱟ ᱟᱵᱚ ᱫᱚ᱾ ᱟᱨ ᱤᱧ ᱫᱚᱧ ᱢᱮᱱᱫᱟ ᱡᱮ ᱮᱠᱫᱚᱢ ᱩᱥᱟᱹᱨᱟ ᱵᱚᱱ ᱫᱩᱲᱩᱵᱚᱜᱼᱟ ᱟᱨ ᱡᱚᱛᱚ ᱦᱚᱲ ᱡᱮᱢᱚᱱ ᱢᱤᱫ ᱴᱷᱮᱡ ᱵᱚᱱ ᱛᱟᱦᱮᱱᱚᱜᱼᱟ, ᱚᱱᱟ ᱢᱚᱱ ᱢᱟᱱᱟᱢᱟᱹᱱᱤ ᱡᱮᱢᱚᱱ ᱪᱟᱵᱟᱜ ᱛᱟᱵᱚᱱ᱾ ᱛᱟᱦᱚᱞᱮ ᱟᱯᱮ ᱡᱩᱫᱤ ᱠᱚ ᱱᱚᱝᱠᱟ ᱤᱫᱤ ᱯᱮ ᱠᱷᱟᱡ, ᱟᱠᱚᱣᱟᱜ ᱤᱪᱪᱷᱟᱹ ᱞᱮᱠᱟ ᱟᱢ ᱦᱟᱸᱰᱮ ᱠᱟᱹᱢᱤ ᱢᱮ, ᱱᱩᱭ ᱱᱚᱰᱮ ᱠᱟᱹᱢᱤ ᱢᱮ, ᱟᱢ ᱫᱚ ᱦᱟᱸᱰᱮ ᱯᱚᱧᱪᱟᱭᱮᱛ ᱨᱮ, ᱟᱯᱮᱭᱟᱜ ᱥᱩᱵᱤᱫᱷᱟ ᱞᱮᱠᱟ ᱡᱩᱫᱤ ᱟᱯᱮ ᱠᱟᱹᱢᱤ ᱨᱮᱭᱟᱜ ᱯᱳᱥᱴ ᱵᱟᱯᱮ ᱧᱟᱢᱟ, ᱛᱟᱦᱚᱞᱮ ᱟᱯᱮ ᱪᱮᱫ ᱞᱟᱛᱟᱨ ᱞᱮᱵᱮᱞ ᱨᱮ ᱟᱛᱳ ᱴᱚᱞᱟ ᱨᱮᱯᱮ ᱠᱟᱹᱢᱤ ᱫᱟᱲᱮᱭᱟᱜᱼᱟ? ᱦᱚᱲ ᱯᱮ ᱡᱚᱜᱟᱲ ᱫᱟᱲᱮᱭᱟᱠᱚᱣᱟ? ᱵᱟᱝ, ᱵᱟᱝ, ᱱᱚᱣᱟ ᱥᱚᱢᱵᱷᱚᱵ ᱵᱟᱝ ᱠᱟᱱᱟ᱾ ᱵᱟᱞᱮ ᱡᱚᱜᱟᱲ ᱫᱟᱲᱮᱭᱟᱠᱚᱣᱟ᱾ ᱟᱨᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱥᱟᱛᱴᱤ ᱨᱟᱡᱽᱡᱚ ᱨᱮ ᱪᱟᱞᱟᱜ ᱠᱟᱱᱟ, ᱩᱱᱠᱩᱣᱟᱜ ᱦᱚᱸ ᱪᱮᱫ ᱱᱚᱝᱠᱟ ᱥᱚᱢᱚᱥᱥᱟ ᱦᱩᱭᱩᱜᱚᱜ ᱠᱟᱱᱟ? ᱵᱟᱝ ᱦᱩᱭᱩᱜᱚᱜ ᱠᱟᱱᱟ, ᱠᱷᱟᱹᱞᱤ ᱟᱵᱚ ᱱᱚᱰᱮᱱᱟᱜ ᱜᱮ ᱢᱟᱧ ᱵᱟᱲᱟᱭ ᱠᱟᱱᱟ, ᱮᱱᱛᱮ ᱦᱟᱱᱛᱮ ᱵᱟᱨᱦᱮ ᱨᱮᱱᱟᱜ ᱫᱚ ᱵᱟᱹᱧ ᱵᱟᱲᱟᱭ ᱠᱟᱱᱟ᱾ ᱟᱵᱚ ᱩᱛᱛᱚᱨ ᱫᱤᱱᱟᱡᱽᱯᱩᱨ ᱨᱮᱱᱟᱜ ᱜᱮ ᱱᱚᱣᱟ ᱫᱚᱧ ᱵᱟᱲᱟᱭ ᱠᱟᱱᱟ᱾ ᱟᱪᱪᱷᱟ, ᱟᱨ ᱱᱩᱭ ᱚᱢᱚᱞ ᱴᱩᱰᱩ ᱱᱤᱛᱚᱜ ᱤᱡ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱩᱛᱛᱚᱨ ᱫᱤᱱᱟᱡᱽᱯᱩᱨ ᱰᱤᱥᱴᱨᱤᱠᱴ ᱨᱮᱱ ᱯᱨᱮᱥᱤᱰᱮᱱᱴ ᱠᱟᱱᱟᱭ᱾ ᱱᱩᱭ ᱪᱮᱫ ᱟᱵᱮᱱ ᱵᱮᱱ ᱪᱤᱱᱦᱟᱹᱣ ᱜᱮᱭᱟ? ᱚᱢᱚᱞ ᱴᱩᱰᱩ? ᱦᱮᱸ, ᱪᱤᱱᱦᱟᱹᱣ ᱫᱚᱞᱤᱧ ᱪᱤᱱᱦᱟᱹᱣ ᱮᱭᱟ᱾ ᱩᱱᱤ ᱪᱮᱫ ᱚᱲᱟᱜ ᱨᱮ ᱢᱮᱱᱟᱭᱟ ᱥᱮ? ᱚᱱᱟ ᱫᱚ ᱵᱟᱹᱞᱤᱧ ᱵᱟᱲᱟᱭᱟ᱾ ᱠᱷᱚᱵᱚᱨ ᱛᱮᱞᱤᱧ ᱵᱟᱰᱟᱭᱮᱫᱟ ᱱᱩᱭ ᱵᱟᱨᱦᱮ ᱠᱟᱹᱢᱤ ᱪᱟᱞᱟᱣ ᱠᱟᱱᱟ, ᱠᱤᱱᱛᱩ ᱩᱱᱤ ᱟᱨ ᱠᱚ ᱫᱚᱦᱚ ᱠᱟᱫᱮᱭᱟ ᱯᱨᱮᱥᱤᱰᱮᱱᱴ᱾ ᱛᱟᱦᱚᱞᱮ ᱢᱟ ᱱᱩᱭ ᱢᱟ ᱟᱨᱦᱚᱸ ᱧᱟᱢ ᱜᱮ ᱵᱟᱭ ᱧᱟᱢᱚᱜ, ᱱᱩᱭ ᱢᱟ ᱵᱟᱨᱦᱮ ᱠᱟᱹᱢᱤ ᱪᱟᱞᱟᱣ ᱠᱟᱱᱟ᱾ ᱱᱩᱭ ᱢᱟ ᱫᱩᱨᱜᱟ ᱢᱩᱨᱢᱩ ᱢᱟ ᱡᱟᱦᱟᱸ ᱛᱟᱦᱚᱸ ᱰᱤᱥᱴᱨᱤᱠᱴ ᱨᱮᱜᱮ ᱛᱟᱦᱮᱱ ᱠᱟᱱ ᱛᱟᱦᱮᱱᱚᱜᱼᱟ᱾ ᱦᱮᱸ, ᱱᱩᱭ ᱦᱚᱸ ᱵᱟᱨᱦᱮ ᱠᱟᱹᱢᱤ ᱵᱚᱞᱮ ᱪᱟᱞᱟᱣ ᱠᱟᱱ, ᱟᱫᱚ ᱱᱩᱭ ᱢᱟ ᱟᱨᱦᱚᱸ ᱵᱟᱭ ᱧᱟᱢᱚᱜ᱾ ᱟᱫᱚ ᱱᱤᱭᱟᱹ ᱠᱚ ᱢᱮᱱ ᱫᱚ ᱠᱟᱱᱟ ᱡᱮ ᱚᱠᱚᱭ ᱚᱲᱟᱜ ᱨᱮᱵᱚ ᱥᱚᱵ ᱥᱚᱢᱚᱭ ᱵᱚᱱ ᱛᱟᱦᱮᱱᱟ ᱩᱱᱠᱩ ᱠᱚᱜᱮ᱾ ᱡᱮᱢᱚᱱ ᱠᱤ ᱟᱹᱞᱤᱧᱟᱜ ᱜᱮᱞᱤᱧ ᱢᱮᱱᱟ, ᱟᱹᱞᱤᱧ ᱚᱲᱟᱜ ᱨᱮᱜᱮ ᱥᱚᱵ ᱥᱚᱢᱚᱭ ᱞᱤᱧ ᱛᱟᱦᱮᱱᱚᱜ ᱠᱟᱱᱟ, ᱛᱟᱭ ᱵᱚᱞᱮ ᱟᱹᱞᱤᱧ ᱥᱚᱢᱚᱭ ᱞᱤᱧ ᱮᱢ ᱫᱟᱲᱮᱭᱟᱜᱼᱟ? ᱡᱮᱢᱚᱱ ᱠᱤ ᱱᱚᱜᱼᱚᱭ ᱱᱤᱛᱚᱜ ᱢᱤᱞ ᱞᱤᱧ ᱪᱟᱞᱟᱣ ᱮᱫᱟ, ᱱᱚᱜᱼᱚᱭ ᱱᱤᱛᱚᱜ ᱜᱮ ᱛᱷᱚᱲᱟ ᱜᱟᱱ ᱞᱟᱦᱟ ᱧᱚᱜ ᱨᱮᱜᱮ ᱞᱤᱧ ᱵᱚᱱᱫᱚ ᱟᱠᱟᱫᱼᱟ᱾ ᱛᱮᱦᱤᱧ ᱟᱹᱞᱤᱧ ᱦᱚᱸ ᱮᱢ ᱠᱟᱛᱮ ᱨᱮᱦᱚᱸ ᱵᱟᱹᱞᱤᱧ ᱠᱟᱹᱢᱤ ᱫᱟᱲᱮᱭᱟᱜᱼᱟ᱾ ᱟᱨ ᱟᱹᱞᱤᱧᱟᱜ ᱟᱜᱽᱨᱚᱦᱚ ᱦᱚᱸ ᱢᱮᱱᱟᱜ ᱛᱟᱹᱞᱤᱧᱟ ᱡᱮ ᱯᱚᱫᱽ ᱦᱟᱛᱟᱣ ᱠᱟᱛᱮ ᱛᱚ ᱵᱟᱝ, ᱤᱱᱠᱟ ᱛᱮᱦᱚᱸ ᱞᱤᱧ ᱠᱟᱹᱢᱤᱭᱟ ᱟᱹᱞᱤᱧ᱾ ᱱᱤᱛᱚᱜ ᱛᱟᱦᱚᱞᱮ ᱯᱟᱨᱜᱟᱱᱟ ᱯᱳᱥᱴ ᱠᱚ ᱮᱢ ᱠᱟᱣᱟᱫ ᱵᱮᱱᱟ, ᱱᱚᱣᱟ ᱪᱮᱫ ᱱᱤᱛᱚᱜ ᱵᱮᱱ ᱠᱟᱹᱢᱤᱭᱟ? ᱡᱮ ᱱᱚᱜᱼᱚᱭ ᱡᱷᱟᱢᱞᱟ ᱢᱮᱱᱟᱜ, ᱱᱚᱣᱟ ᱡᱷᱟᱢᱞᱟ ᱛᱟᱞᱟᱨᱮ ᱟᱵᱮᱱ ᱠᱚ ᱮᱢ ᱠᱟᱣᱟᱫ ᱵᱮᱱᱟ, ᱱᱤᱛᱚᱜ ᱪᱮᱫ ᱱᱚᱣᱟ ᱯᱚᱫᱽ ᱦᱟᱛᱟᱣ ᱨᱮᱭᱟᱜ ᱤᱪᱪᱷᱟᱹ ᱦᱮᱱᱟᱜ ᱛᱟᱵᱮᱱᱟ? ᱵᱟᱝ, ᱵᱟᱝ᱾ ᱟᱹᱞᱤᱧ ᱫᱚ ᱱᱤᱭᱟᱹ ᱨᱮᱱᱟᱜ ᱤᱪᱪᱷᱟ ᱫᱚ ᱵᱟᱹᱱᱩᱜ ᱛᱟᱹᱞᱤᱧᱟ, ᱟᱹᱞᱤᱧ ᱫᱚ ᱥᱮᱸᱜᱮᱞ ᱨᱮᱜᱮ ᱞᱤᱧ ᱛᱟᱦᱮᱱᱚᱜᱼᱟ᱾ ᱟᱹᱞᱤᱧ ᱞᱤᱧ ᱜᱚᱲᱚ ᱞᱤᱧ ᱮᱢᱟ ᱠᱚᱣᱟ ᱥᱚᱵ ᱥᱚᱢᱚᱭ, ᱡᱮᱢᱚᱱ ᱠᱤ ᱡᱟᱦᱟᱸ ᱴᱷᱮᱡ ᱡᱩᱫᱤ ᱦᱚᱲ ᱪᱟᱞᱟᱜ ᱞᱟᱜᱟᱜ ᱠᱷᱟᱡ ᱟᱹᱞᱤᱧ ᱞᱤᱧ ᱡᱚᱜᱟᱲ ᱠᱚᱣᱟ᱾ ᱡᱮᱢᱚᱱ ᱠᱤ ᱟᱹᱞᱤᱧ ᱴᱷᱮᱡ ᱫᱚ ᱥᱚᱵ ᱥᱚᱢᱚᱭ ᱠᱚ ᱦᱤᱡᱩᱜᱚᱜ ᱠᱟᱱᱟ ᱦᱚᱲ, ᱩᱱᱠᱩ ᱞᱤᱧ ᱡᱚᱜᱟᱲ ᱫᱟᱲᱮᱭᱟᱠᱚᱣᱟ᱾ ᱟᱨ ᱱᱤᱭᱟᱹ ᱫᱚ ᱟᱹᱞᱤᱧ ᱫᱚ ᱢᱤᱴᱤᱝ ᱥᱤᱴᱤᱝ ᱨᱮ ᱵᱟᱹᱞᱤᱧ ᱥᱮᱞᱮᱫ ᱫᱟᱲᱮᱭᱟᱜᱼᱟ᱾ ᱟᱨ ᱟᱹᱞᱤᱧ ᱫᱚ ᱵᱟᱝ ᱮᱢ ᱠᱟᱛᱮ ᱜᱮ ᱵᱩᱜᱤᱜᱼᱟ᱾ ᱟᱹᱞᱤᱧ ᱵᱚᱨᱚᱝ ᱪᱚ ᱱᱤᱝᱠᱟ ᱨᱮ ᱢᱮᱱᱟᱜ ᱞᱤᱧᱟ, ᱥᱚᱫᱚᱥᱥᱚ ᱞᱮᱠᱟ ᱱᱤᱝᱠᱟ ᱜᱮᱞᱤᱧ ᱛᱟᱦᱮᱱᱚᱜᱼᱟ᱾ ᱡᱟᱦᱟᱸ ᱴᱷᱟᱠ ᱱᱚᱜᱼᱚᱭ ᱯᱟᱨᱜᱟᱱᱟ ᱠᱚ ᱵᱮᱱᱟᱣ ᱠᱟᱜ ᱵᱮᱱ, ᱵᱟᱵᱮᱱ ᱵᱟᱲᱟᱭᱟ ᱛᱟᱦᱚᱞᱮ ᱟᱵᱮᱱ ᱫᱚ? ᱟᱹᱞᱤᱧ ᱵᱟᱹᱞᱤᱧ ᱵᱟᱲᱟᱭᱟ, ᱠᱷᱟᱹᱞᱤ ᱠᱚ ᱞᱟᱹᱭ ᱟᱹᱞᱤᱧᱟ᱾ ᱟᱹᱭᱩᱵ ᱜᱮ ᱛᱷᱚᱲᱟ ᱜᱟᱱ ᱞᱤᱧ ᱯᱷᱳᱱ ᱞᱮᱫᱟᱭᱟ ᱦᱮᱢᱚᱱᱛᱚ, ᱩᱱᱤ ᱜᱮ ᱞᱟᱹᱭ ᱟᱹᱞᱤᱧ ᱠᱟᱱᱟ, "ᱟᱢ ᱢᱟ ᱱᱤᱛᱚᱜ ᱯᱟᱨᱜᱟᱱᱟᱢ ᱦᱩᱭᱮᱱ ᱛᱟᱵᱚᱱ᱾" ᱟᱫᱚ ᱩᱱᱤ ᱦᱚᱸᱞᱤᱧ ᱢᱮᱛᱟ ᱵᱟᱲᱟ ᱟᱫᱮᱭᱟ, "ᱫᱮᱠᱷ, ᱤᱧ ᱯᱟᱨᱜᱟᱱᱟ ᱦᱩᱭ ᱠᱟᱛᱮ ᱫᱚ ᱤᱧ ᱫᱚ ᱵᱟᱹᱧ ᱠᱟᱹᱢᱤ ᱫᱟᱲᱮᱭᱟᱜᱼᱟ᱾" ᱪᱮᱫᱟᱜ ᱡᱮ ᱣᱟᱴᱥᱮᱯ ᱠᱚᱫᱚ ᱵᱟᱢ ᱪᱟᱞᱟᱣ ᱵᱟᱲᱟᱭᱮᱫ ᱠᱟᱱᱛᱮ? ᱪᱟᱞᱟᱣᱮᱫ ᱠᱟᱱ ᱜᱮᱭᱟ, ᱥᱚᱢᱚᱭ ᱜᱮ ᱵᱟᱝ᱾ ᱱᱚᱜᱼᱚᱭ ᱱᱤᱛᱚᱜ ᱡᱮᱢᱚᱱ ᱠᱤ ᱥᱚᱢᱚᱭ ᱢᱚᱛᱚ ᱞᱤᱧ ᱧᱟᱢᱟ ᱛᱚᱵᱮ ᱥᱮ᱾ ᱦᱳᱭ, ᱣᱟᱴᱥᱮᱯ ᱨᱮ ᱢᱟ ᱠᱚ ᱮᱢ ᱟᱠᱟᱫ᱾ ᱮᱢ ᱟᱠᱟᱫ ᱠᱚ, ᱵᱟᱹᱞᱤᱧ ᱧᱮᱞ ᱟᱠᱟᱫ ᱚᱱᱟ᱾ ᱟᱪᱪᱷᱟ᱾ ᱟᱨ ᱞᱚᱯᱥᱟ ᱪᱮᱫ ᱵᱮᱱ ᱢᱮᱱᱮᱫ ᱠᱟᱱ ᱛᱟᱦᱮᱱᱟ? ᱞᱚᱯᱥᱟ ᱡᱮᱢᱚᱱ ᱡᱟᱦᱟᱸ ᱞᱮᱠᱟᱱ ᱜᱮ, ᱟᱹᱞᱤᱧ ᱫᱚᱞᱤᱧ ᱢᱮᱱᱟ ᱡᱮ ᱩᱱᱤ ᱚᱠᱟᱴᱟᱜ ᱯᱚᱫᱽ ᱨᱮ ᱢᱮᱱᱟᱭᱟ ᱚᱱᱟ ᱨᱮᱜᱮ ᱛᱟᱦᱮᱸ ᱦᱚᱪᱚᱣᱟᱱ, ᱟᱨ ᱚᱠᱚᱭ ᱠᱚᱠᱚ ᱦᱟᱹᱴᱤᱧ ᱵᱟᱲᱟ ᱠᱟᱜ ᱠᱚ ᱚᱱᱟ ᱠᱚ ᱡᱮᱢᱚᱱ ᱟᱵᱚ ᱵᱚᱱ ᱢᱤᱫ ᱴᱷᱮᱡ ᱠᱟᱛᱮ ᱵᱚᱱ ᱤᱭᱟᱹᱭ᱾ ᱟᱨ ᱡᱮᱢᱚᱱ ᱠᱤ ᱥᱩᱠᱞᱟᱞᱟᱜ ᱵᱮᱱ ᱨᱚᱲ ᱠᱮᱫ, ᱥᱩᱠᱞᱟᱞ ᱦᱚᱸ ᱡᱮᱢᱚᱱ ᱠᱤ ᱞᱟᱹᱴᱩ ᱠᱷᱚᱡ ᱟᱨᱦᱚᱸ ᱠᱟᱹᱴᱤᱡ ᱛᱮ ᱦᱤᱡᱩᱜᱚᱜᱼᱟ, ᱢᱤᱫᱴᱮᱱ ᱚᱯᱚᱢᱟᱱ ᱨᱮᱱᱟᱜ ᱵᱮᱯᱟᱨ ᱠᱟᱱᱟ ᱛᱚ᱾ ᱱᱤᱛᱚᱜ ᱞᱟᱹᱴᱩ ᱯᱚᱫᱽ ᱨᱮᱱᱟᱜ ᱛᱟᱦᱮᱸ ᱠᱟᱱ ᱛᱟᱭᱟ ᱩᱱᱤ, ᱟᱨ ᱛᱮᱦᱮᱧ ᱠᱟᱹᱴᱤᱡ ᱯᱚᱫᱽ ᱨᱮᱵᱚᱱ ᱟᱹᱜᱩᱭᱮᱭᱟ᱾ ᱤᱧ ᱫᱚ ᱤᱧ ᱢᱚᱛᱚᱡ ᱫᱚ ᱵᱟᱝ, ᱥᱮ ᱡᱚᱛᱚ ᱦᱚᱲ ᱜᱤᱧ ᱢᱮᱛᱟᱣ ᱵᱚᱱᱟ, ᱡᱮᱢᱚᱱ ᱩᱱᱤ ᱫᱚ ᱚᱠᱟᱴᱟᱜ ᱯᱚᱫᱽ ᱨᱮ ᱛᱟᱦᱮᱸ ᱠᱟᱱᱟ ᱚᱱᱠᱟ ᱜᱮᱠᱚ ᱛᱟᱦᱮᱸ ᱦᱚᱪᱚᱣᱟᱱ ᱢᱟ, ᱟᱵᱚ ᱵᱚᱱ ᱥᱟᱥᱚᱱ ᱠᱚᱣᱟ ᱩᱱᱠᱩ᱾ ᱱᱚᱜᱼᱚᱭ ᱟᱫᱚ ᱪᱮᱛᱟᱱ ᱠᱷᱚᱡ ᱞᱟᱛᱟᱨ ᱨᱮᱠᱚ ᱯᱷᱮᱰ ᱠᱮᱫᱮᱭᱟ, ᱚᱱᱟ ᱤᱫᱤ ᱠᱟᱛᱮ ᱥᱩᱠᱞᱟᱞ ᱟᱢ ᱯᱷᱳᱱ ᱛᱮ ᱥᱮ ᱡᱟᱦᱟᱱᱟᱜ ᱢᱟᱫᱽᱫᱷᱚᱢ ᱛᱮ ᱢᱮᱱ ᱠᱟᱣᱟᱫ ᱢᱮᱭᱟ ᱡᱟᱦᱟᱱᱟᱜ? ᱟᱭᱟᱜ ᱫᱚ ᱵᱟᱭ ᱢᱮᱱ ᱠᱟᱣᱫᱤᱧᱟ, ᱤᱧᱟᱹᱜ ᱜᱮ ᱢᱮᱛᱟᱹᱣᱟᱹᱧ ᱠᱟᱱᱟ, ᱟᱢ ᱢᱤᱫᱴᱟᱝ ᱯᱚᱫᱽ ᱞᱮ ᱮᱢᱟᱢᱟ᱾ ᱟᱫᱚ ᱤᱧ ᱫᱚᱧ ᱢᱮᱱᱫᱟ, ᱯᱚᱫᱽ ᱢᱟ ᱮᱭᱥᱮ ᱨᱮᱦᱚᱸᱧ ᱠᱟᱹᱢᱤᱭᱮᱫᱟ, ᱵᱟᱯᱮ ᱮᱢᱟᱹᱧ ᱨᱮᱦᱚᱸᱧ ᱠᱟᱹᱢᱤ ᱜᱮᱭᱟ ᱤᱧ ᱫᱚ᱾ ᱪᱮᱫᱟᱜ ᱡᱮ ᱦᱚᱲ ᱵᱟᱧᱪᱟᱣ ᱦᱚᱲ ᱠᱟᱹᱱᱟᱹᱧ᱾ ᱚᱠᱟᱴᱟᱜ ᱰᱤᱰᱤᱥᱤ ᱦᱚᱞ ᱠᱷᱚᱡ ᱡᱮᱢᱚᱱ ᱠᱤ ᱟᱵᱚᱨᱮᱱ ᱢᱟᱨᱟᱝ ᱜᱚᱢᱠᱮ ᱮᱛᱚᱦᱚᱵ ᱠᱷᱚᱱ ᱟᱸᱡᱚᱢ ᱠᱟᱛᱮ ᱢᱩᱪᱟᱹᱫ ᱫᱷᱟᱹᱨᱤᱡ, ᱡᱮᱢᱚᱱ ᱠᱤ ᱠᱳᱞᱠᱟᱛᱟ ᱨᱮ, ᱨᱟᱸᱪᱤ ᱨᱮ, ᱟᱥᱟᱢ ᱨᱮ, ᱯᱟᱴᱱᱟ ᱨᱮ, ᱪᱮᱫ ᱠᱚ ᱢᱮᱛᱟᱜᱼᱟ, ᱟᱭᱢᱟ ᱡᱟᱭᱜᱟ ᱨᱮ ᱚᱱᱠᱟ ᱫᱟᱬᱟ ᱦᱩᱭ ᱠᱟᱱᱟ, ᱴᱟᱴᱟ ᱡᱚᱢᱥᱮᱫᱽᱯᱩᱨ ᱨᱮ ᱡᱚᱛᱚ ᱢᱤᱴᱤᱝ ᱨᱮᱧ ᱮᱴᱮᱱᱰ ᱵᱟᱲᱟᱣ ᱠᱟᱱᱟ ᱩᱱᱤᱭᱟᱜ ᱨᱮ᱾ ᱟᱨ ᱛᱮᱦᱮᱧ ᱡᱮ ᱤᱧ ᱢᱮᱱᱟ ᱡᱮ ᱩᱱᱤᱭᱟᱜ ᱵᱟᱹᱧ ᱠᱟᱹᱢᱤᱭᱟ᱾ ᱟᱨ ᱱᱤᱭᱟᱹ ᱛᱮᱦᱮᱧ ᱯᱟᱨᱜᱟᱱᱟ, ᱰᱤᱥᱴᱨᱤᱠᱴ ᱨᱮᱱ ᱯᱟᱨᱜᱟᱱᱟ ᱠᱟᱱᱟ ᱵᱮᱱ, ᱩᱱᱟᱹᱜ ᱞᱟᱹᱴᱩ ᱢᱤᱫᱴᱮᱡ ᱯᱚᱫᱽ, ᱚᱱᱟ ᱨᱮ ᱠᱟᱹᱢᱤ ᱵᱟᱵᱮᱱ ᱪᱷᱩᱴᱟᱹᱜ ᱠᱟᱱᱟ, ᱪᱮᱫᱟᱜ? ᱱᱤᱭᱟᱹ ᱠᱷᱟᱹᱛᱤᱨ ᱛᱮ ᱟᱹᱞᱤᱧ ᱫᱚᱞᱤᱧ ᱢᱮᱱᱟ, ᱠᱟᱹᱢᱤ ᱵᱟᱹᱞᱤᱧ ᱠᱟᱹᱢᱤᱭᱟ᱾ ᱡᱩᱫᱤ ᱡᱚᱛᱚ ᱦᱚᱲ ᱛᱮᱜᱮ ᱛᱮᱦᱮᱧ ᱡᱩᱫᱤ ᱵᱚᱱ ᱢᱮᱱ ᱞᱮᱠᱷᱟᱡ, ᱡᱮᱢᱚᱱ ᱠᱤ ᱢᱤᱫᱴᱟᱝ ᱜᱷᱟᱨᱚᱸᱡᱽ ᱨᱮ ᱢᱤᱫᱴᱮᱡ ᱞᱟᱹᱴᱩ ᱵᱚᱭᱦᱟ ᱵᱚᱱ ᱮᱢᱟᱫᱮᱭᱟ, ᱜᱤᱨᱟᱹᱥᱛᱤ ᱠᱮᱫᱟᱭ, ᱩᱱᱤ ᱵᱟᱭ ᱫᱟᱲᱮᱭᱟᱜ ᱠᱟᱱᱟ, ᱱᱤᱭᱟᱹ ᱵᱟᱨ ᱠᱷᱚᱡ ᱫᱚ ᱩᱱᱤ ᱫᱚᱵᱚᱱ ᱚᱪᱚᱜᱮᱭᱟ, ᱟᱨᱦᱚᱸ ᱩᱱᱤ ᱠᱷᱚᱡ ᱠᱟᱹᱴᱤᱡ ᱵᱚᱭᱦᱟ ᱵᱚᱱ ᱮᱢᱟᱣᱟᱭᱟ᱾ ᱱᱚᱣᱟ ᱟᱫᱷᱟᱨ ᱛᱮ ᱡᱩᱫᱤ ᱦᱩᱭ ᱞᱮᱱᱠᱷᱟᱡ, ᱛᱚᱵᱮ ᱫᱚᱞᱤᱧ ᱠᱟᱹᱢᱤᱭᱟ, ᱴᱷᱤᱠ ᱜᱮᱭᱟ, ᱯᱚᱫᱽ ᱞᱤᱧ ᱦᱟᱛᱟᱣᱟ ᱞᱤᱧ᱾ ᱠᱤᱱᱛᱩ ᱮᱱ ᱨᱮᱦᱚᱸ ᱢᱤᱫᱚᱜ ᱞᱟᱜᱟᱣᱟ᱾ ᱢᱟᱱᱮ ᱢᱤᱫ ᱠᱟᱛᱮ ᱡᱚᱛᱚ ᱦᱚᱲ ᱢᱚᱱ ᱢᱤᱫ ᱠᱟᱛᱮ ᱢᱤᱫ ᱠᱟᱛᱮ, ᱦᱮᱸ᱾ ᱮᱠᱫᱚᱢ ᱢᱤᱴᱤᱝ ᱠᱟᱛᱮ, ᱯᱷᱤᱡᱤᱠᱟᱞᱤ ᱢᱤᱴᱤᱝ ᱠᱟᱛᱮ ᱦᱮᱸ, ᱦᱮᱸ᱾ ᱡᱚᱛᱚ ᱦᱚᱲ ᱛᱟᱞᱟᱨᱮ ᱥᱚᱱᱢᱟᱱᱤᱠ ᱵᱷᱟᱵᱮ ᱠᱚ ᱮᱢᱟᱢ ᱠᱷᱟᱱ ᱯᱟᱨᱜᱟᱱᱟ ᱯᱚᱫ, ᱦᱮᱸ, ᱛᱟᱦᱚᱞᱮ ᱫᱚᱢ ᱦᱟᱛᱟᱣ ᱜᱮᱭᱟ᱾ ᱦᱟᱛᱟᱣ ᱜᱤᱭᱟᱹᱧ, ᱦᱮᱸ᱾ ᱠᱤᱱᱛᱩ ᱱᱚᱝᱠᱟ ᱢᱚᱱ ᱢᱟᱱᱟᱢᱟᱱᱤ ᱛᱮ ᱱᱚᱝᱠᱟ ᱫᱚ ᱴᱷᱤᱠ ᱫᱚ ᱵᱟᱭ ᱦᱩᱭᱩᱜ ᱠᱟᱱᱟ, ᱦᱮᱸ? ᱵᱟᱝ, ᱵᱟᱝ, ᱵᱟᱝ᱾ ᱟᱪᱪᱷᱟ ᱜᱚᱢᱠᱮ, ᱟᱨ ᱢᱤᱫᱴᱮᱱ ᱤᱧ ᱠᱩᱞᱤᱭᱮᱫ ᱢᱮᱭᱟ, ᱡᱟᱦᱟᱸ ᱫᱚ ᱪᱚᱯᱨᱟ ᱨᱮᱱ ᱥᱚᱨᱠᱟᱨ ᱠᱟᱱᱟᱭ, ᱪᱚᱯᱨᱟ ᱵᱞᱚᱠ ᱨᱮᱱ ᱯᱨᱮᱥᱤᱰᱮᱱᱴ, ᱟᱨ ᱨᱩᱯᱥᱟ ᱠᱟᱱᱟᱭ ᱰᱤᱥᱴᱨᱤᱠᱴ ᱨᱮᱱ ᱯᱟᱨᱜᱟᱱᱟᱭ ᱛᱟᱦᱮᱸ ᱠᱟᱱᱟ, ᱰᱤᱥᱴᱨᱤᱠᱴ ᱯᱟᱨᱜᱟᱱᱟᱭ ᱛᱟᱦᱮᱸ ᱠᱟᱱᱟ᱾ ᱛᱚ ᱩᱱᱠᱤᱱ ᱠᱚ ᱥᱟᱥᱯᱮᱱᱰ ᱠᱟᱜ ᱠᱤᱱᱟ, ᱱᱚᱣᱟ ᱤᱫᱤ ᱠᱟᱛᱮ ᱟᱢᱟᱜ ᱵᱤᱪᱟᱹᱨ ᱫᱷᱟᱨᱟ ᱪᱮᱫ? ᱤᱧᱟᱹᱜ ᱫᱚ ᱩᱱᱠᱤᱱᱟᱜ ᱤᱫᱤ ᱠᱟᱛᱮ ᱵᱤᱪᱟᱹᱨ ᱫᱷᱟᱨᱟ ᱫᱚ ᱱᱤᱭᱟᱹ ᱜᱮ, ᱞᱟᱦᱟ ᱧᱚᱜ ᱦᱚᱸᱞᱤᱧ ᱨᱚᱲ ᱠᱮᱫᱟ ᱡᱮ ᱡᱚᱵ ᱩᱱᱠᱤᱱ ᱠᱤᱱ ᱵᱟᱹᱲᱤᱡ ᱫᱟ, ᱟᱨ ᱞᱤᱧ ᱢᱮᱱᱫᱟ ᱡᱮ ᱢᱤᱫᱴᱟᱝ ᱠᱚᱲᱟᱭ ᱜᱤᱨᱟᱹᱥᱛᱤ ᱵᱚᱱ ᱡᱤᱢᱟᱹ ᱠᱟᱣᱫᱮᱭᱟ, ᱩᱱᱤ ᱡᱩᱫᱤ ᱩᱞᱴᱟᱹ ᱯᱟᱞᱴᱟᱭ ᱜᱤᱨᱟᱹᱥᱛᱤᱜ ᱠᱷᱟᱡ, ᱟᱫᱚ ᱩᱱᱤ ᱵᱚᱱ ᱵᱚᱫᱚᱞᱮᱭᱟ ᱛᱚ, ᱡᱚᱛᱚ ᱦᱚᱲ ᱢᱤᱞᱟᱹᱣ ᱠᱟᱛᱮ, ᱮᱱᱠᱟ ᱟᱹᱣᱲᱤ ᱥᱟᱹᱣᱲᱤ ᱫᱚ ᱵᱟᱝ, ᱡᱮᱢᱚᱱ ᱠᱤ ᱟᱯᱟᱦᱟᱱ ᱠᱚ ᱫᱩᱲᱩᱵ ᱧᱟᱯᱟᱢ ᱠᱟᱱᱟ ᱛᱚ᱾ ᱦᱮᱸ, ᱦᱮᱸ᱾ ᱟᱫᱚ ᱚᱱᱟ ᱫᱩᱲᱩᱵ ᱧᱟᱯᱟᱢ ᱠᱟᱛᱮ ᱡᱮᱢᱚᱱ ᱠᱤ ᱵᱟᱹᱵᱩᱭᱟ ᱟᱢ ᱵᱟᱢ ᱫᱟᱲᱮᱭᱟᱜ ᱠᱟᱱᱟ, ᱟᱢ ᱠᱷᱟᱹᱞᱤᱢ ᱫᱟᱬᱟᱱ ᱠᱟᱱᱟ, ᱥᱮ ᱪᱮᱫ ᱠᱚᱪᱚᱢ ᱪᱤᱠᱟᱹᱭᱮᱫᱟ, ᱵᱟᱹᱲᱤᱡ ᱟᱠᱟᱜ ᱟᱢ, ᱠᱤᱱᱛᱩ ᱱᱤᱭᱟᱹ ᱵᱟᱨ ᱠᱷᱚᱡ ᱫᱚ ᱟᱢ ᱮᱴᱟᱜ ᱮᱢ ᱠᱟᱹᱢᱤᱭᱟ, ᱡᱮᱢᱚᱱ ᱚᱠᱟᱴᱟᱜ ᱮᱢ ᱠᱟᱹᱢᱤ ᱠᱟᱱᱟ ᱚᱱᱟ ᱜᱮ ᱠᱟᱹᱢᱤ ᱢᱮ, ᱟᱨ ᱱᱤᱭᱟᱹᱴᱟᱜ ᱠᱟᱹᱢᱤ ᱫᱚ ᱜᱤᱨᱟᱹᱥᱛᱤ ᱫᱚ ᱱᱩᱭ ᱵᱚᱱ ᱮᱢᱟᱣᱟᱭ ᱠᱟᱱᱟ᱾ ᱥᱮ ᱢᱮᱱᱠᱷᱟᱱ ᱮᱱᱨᱮᱦᱚᱸ ᱥᱟᱥᱯᱮᱱᱰ ᱠᱟᱛᱮ ᱩᱰᱩᱠ ᱫᱚ ᱵᱟᱝ ᱴᱷᱤᱠᱟ᱾ ᱵᱟᱝ ᱴᱷᱤᱠᱟ, ᱦᱮᱸ, ᱦᱮᱸ, ᱡᱮᱢᱚᱱ ᱟᱵᱚ ᱛᱟᱞᱟ ᱨᱮᱜᱮ ᱵᱚ ᱫᱚᱦᱚ ᱠᱟᱭᱟ᱾ ᱟᱵᱚ ᱛᱟᱞᱟ ᱨᱮᱜᱮ ᱵᱚᱱ ᱫᱚᱦᱚᱭᱮᱭᱟ᱾ ᱠᱤᱱᱛᱩ ᱚᱱᱠᱟ ᱥᱟᱥᱯᱮᱱᱰ ᱫᱚ ᱵᱟᱝ ᱴᱷᱤᱠᱟ᱾ ᱵᱟᱝ ᱴᱷᱤᱠᱚᱜᱚᱜ ᱠᱟᱱᱟ, ᱦᱮᱸ᱾ ᱡᱮᱦᱮᱛᱩ ᱟᱵᱚ ᱫᱚ ᱥᱟᱢᱟᱡᱤᱠ ᱦᱚᱲ ᱠᱟᱱᱟ᱾ ᱥᱟᱢᱟᱡᱤᱠ ᱦᱚᱲ ᱠᱟᱱᱟ ᱵᱚᱱ, ᱦᱚᱲ ᱵᱩᱡᱷᱟᱹᱣ ᱦᱚᱲ ᱠᱟᱱᱟ ᱵᱚᱱ, ᱦᱚᱲ ᱤᱱᱟᱹᱜ ᱰᱷᱮᱨ ᱞᱟᱦᱟᱛᱮ ᱟᱹᱞᱤᱧ ᱱᱤᱭᱟᱹ ᱜᱮᱞᱤᱧ ᱜᱩᱱᱟᱹᱱᱚᱜᱼᱟ ᱡᱮ ᱴᱟᱴᱟ ᱡᱚᱢᱥᱮᱫᱽᱯᱩᱨ ᱨᱮ ᱯᱨᱚᱛᱷᱚᱢ ᱵᱟᱵᱞᱩ ᱥᱚᱨᱮᱱᱮ ᱛᱟᱦᱮᱸ ᱠᱟᱱ, ᱚᱱᱟ ᱚᱠᱛᱮ ᱠᱷᱚᱱ ᱞᱤᱧ ᱮᱦᱚᱵ ᱠᱟᱱᱟ᱾ ᱡᱮᱢᱚᱱ ᱠᱤ ᱴᱟᱴᱟ ᱡᱚᱢᱥᱮᱫᱽᱯᱩᱨ ᱨᱮ ᱠᱷᱩᱵ ᱦᱟᱭᱮᱥᱴ ᱦᱚᱲ ᱞᱮ ᱫᱩᱲᱩᱵ ᱞᱮᱱᱟ 150 ᱜᱟᱱ, ᱤᱱᱟᱹ ᱯᱚᱨᱮ ᱠᱷᱩᱵ ᱦᱟᱭᱮᱥᱴ ᱚᱱᱠᱟ 500 ᱜᱟᱱ, ᱤᱱᱟᱹ ᱯᱚᱨᱮ ᱞᱤᱧ ᱧᱮᱞ ᱠᱮᱫ ᱠᱚᱣᱟ ᱠᱚᱢ ᱥᱮ ᱠᱚᱢ ᱵᱚᱞᱮ 1000 ᱠᱷᱚᱡ ᱪᱮᱛᱟᱱ, ᱚᱱᱠᱟ ᱵᱩᱡᱷᱟᱹᱣ ᱠᱟᱜ ᱵᱮᱱ ᱡᱮ ᱚᱱᱟ ᱠᱚᱨᱮ ᱦᱳᱴᱮᱞ ᱨᱮ ᱫᱟᱠᱟ ᱵᱟᱝ ᱧᱟᱢᱚᱜᱚᱜ ᱠᱟᱱᱟ᱾ ᱚᱱᱟ ᱠᱚᱞᱤᱧ ᱫᱤᱥᱟᱹ ᱟᱹᱜᱩᱭᱟ᱾ ᱟᱨ ᱛᱤᱦᱤᱧ ᱫᱚ ᱩᱱᱠᱩ ᱦᱚᱲ ᱠᱚ ᱠᱟᱹᱢᱤ ᱨᱮᱠᱚ ᱜᱚᱲᱚᱜ ᱠᱟᱱᱟ, ᱟᱨ ᱛᱤᱦᱤᱧ ᱩᱱᱠᱩ ᱮᱠᱫᱚᱢ ᱩᱥᱟᱹᱨᱟ ᱵᱚᱱ ᱥᱟᱥᱯᱮᱱᱰ ᱠᱚᱣᱟ, ᱱᱤᱭᱟᱹ ᱫᱚ ᱵᱟᱝ, ᱟᱵᱚ ᱦᱚᱸᱵᱚᱱ ᱵᱷᱩᱞ ᱫᱟ᱾ ᱟᱨ ᱜᱚᱢᱠᱮᱧ ᱢᱮᱱᱟᱹᱧ, ᱥᱚᱨᱠᱟᱨ ᱦᱩᱭᱱᱟ, ᱞᱩᱯᱥᱟᱭ ᱦᱩᱭᱱᱟ, ᱫᱩᱨᱜᱟ ᱢᱩᱨᱢᱩ ᱡᱟᱦᱟᱸ ᱯᱨᱮᱥᱤᱰᱮᱱᱴ ᱮ ᱛᱟᱦᱮᱸ ᱠᱟᱱᱟ ᱩᱱᱤ ᱦᱩᱭᱱᱟ, ᱩᱱᱠᱩ ᱪᱮᱫ ᱞᱟᱦᱟᱛᱮ ᱵᱟᱠᱚ ᱠᱟᱹᱢᱤᱭᱮᱫ ᱠᱟᱱ ᱛᱟᱦᱮᱱᱟ ᱢᱚᱡᱽ ᱥᱮ ᱪᱮᱫ? ᱠᱟᱹᱢᱤ ᱢᱚᱡᱽ ᱜᱮᱠᱚ ᱠᱟᱹᱢᱤᱭᱮᱫ ᱠᱟᱱ ᱛᱟᱦᱮᱱᱚᱜᱼᱟ᱾ ᱦᱚᱲ ᱵᱟᱠᱚ ᱡᱚᱜᱟᱲᱮᱫ ᱠᱚ ᱛᱟᱦᱮᱱᱟ ᱪᱮ? ᱡᱚᱜᱟᱲᱮᱫ ᱠᱚ ᱛᱟᱦᱮᱱᱟ ᱠᱚ, ᱡᱮᱢᱚᱱ ᱠᱤ ᱥᱟᱛ ᱨᱮ ᱡᱚᱛᱚ ᱦᱚᱲ ᱚᱸᱰᱮ ᱛᱟᱞᱢᱤᱞ ᱠᱟᱛᱮ ᱪᱟᱞᱟᱜ ᱠᱟᱱ ᱛᱟᱦᱮᱱᱟ, ᱛᱤᱱᱟᱹᱜ ᱢᱚᱡᱽ ᱦᱚᱲ ᱵᱚᱱ ᱪᱟᱞᱟᱜ ᱠᱟᱱ ᱛᱟᱦᱮᱱᱟ ᱡᱟᱦᱟᱸ ᱨᱮᱜᱮ᱾ ᱩᱱᱠᱩ ᱞᱮᱠᱟ ᱪᱮᱫ ᱱᱤᱛᱚᱜ ᱨᱚᱵᱮᱱ ᱴᱩᱰᱩ ᱡᱟᱦᱟᱸ ᱢᱮᱱᱟᱭᱟ ᱟᱨ ᱫᱚ ᱥᱩᱠᱞᱟ ᱥᱚᱨᱮᱱ ᱢᱮᱱᱟᱭᱟ, ᱩᱱᱠᱤᱱ ᱪᱮᱫ ᱩᱱᱠᱩ ᱞᱮᱠᱟ ᱠᱤᱱ ᱠᱟᱹᱢᱤ ᱫᱟᱲᱮᱭᱟᱜᱼᱟ ᱠᱤᱱ ᱩᱱᱠᱤᱱ? ᱩᱱᱠᱩ ᱞᱮᱠᱟ ᱫᱚ ᱪᱮᱫᱟᱜ ᱠᱟᱹᱢᱤ ᱞᱮᱠᱟ ᱫᱚ ᱚᱠᱚᱨ ᱧᱮᱞᱚᱜᱚᱜ ᱠᱟᱱᱟ? ᱛᱮᱦᱮᱧ ᱟᱵᱚ ᱵᱚᱱ ᱵᱷᱟᱜᱚᱜᱚᱜ ᱠᱟᱱᱟ, ᱟᱫᱚ ᱠᱟᱹᱢᱤ ᱫᱚ ᱪᱤᱠᱟ ᱛᱮᱵᱚᱱ ᱠᱟᱹᱢᱤᱭᱟ? ᱩᱱᱠᱩ ᱳᱭ ᱯᱷᱮᱨ ᱩᱱᱠᱩ ᱠᱚ ᱦᱚᱲ ᱜᱮ᱾ ᱜᱷᱟᱱᱮ ᱦᱟᱸᱰᱮ, ᱜᱷᱟᱱᱮ ᱦᱟᱸᱰᱮ, ᱚᱱᱠᱟ ᱫᱚ ᱵᱟᱝ᱾ ᱚᱱᱟᱛᱤᱧ ᱢᱮᱱᱫᱟ ᱡᱮ ᱠᱟᱹᱢᱤ ᱫᱟᱲᱮᱜ ᱜᱮᱭᱟ ᱠᱤᱱ, ᱠᱤᱱᱛᱩ ᱱᱚᱣᱟ ᱠᱚ ᱥᱟᱞᱦᱟ ᱠᱟᱛᱮ ᱡᱚᱛᱚ ᱦᱚᱲ ᱱᱤᱭᱮ ᱛᱮᱵᱚᱱ ᱠᱟᱹᱢᱤᱭᱟ, ᱤᱧ ᱫᱚᱧ ᱢᱮᱱᱫᱟ᱾ ᱟᱪᱪᱷᱟ, ᱛᱤᱦᱤᱧ ᱟᱢ ᱯᱟᱨᱜᱟᱱᱟ ᱠᱚ ᱵᱮᱱᱟᱣ ᱟᱠᱟᱫ ᱢᱮᱭᱟ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ, ᱜᱟᱯᱟ ᱡᱩᱫᱤ ᱠᱚ ᱢᱮᱛᱟᱢᱟ ᱟᱢ ᱫᱚᱢ ᱯᱟᱨᱜᱟᱱᱟᱢ ᱵᱟᱝ ᱠᱟᱱᱟ, ᱟᱫᱚ ᱪᱮᱫ ᱪᱤᱠᱟᱢ ᱢᱮᱱᱟ ᱥᱮ ᱪᱮᱫ ᱮᱢ ᱢᱮᱱᱟ? ᱟᱫᱚ ᱚᱱᱠᱟ ᱛᱮᱜᱮ ᱵᱚᱱ ᱟᱫ ᱪᱟᱵᱟᱜ ᱠᱟᱱ ᱦᱚᱲ ᱢᱟ᱾ ᱡᱮᱢᱚᱱ ᱠᱤ ᱤᱧ ᱛᱤᱦᱤᱧ ᱠᱚ ᱮᱢᱟᱣᱫᱤᱧᱟ, ᱜᱟᱯᱟ ᱟᱨᱦᱚᱸ ᱤᱧ ᱫᱚᱠᱚ ᱤᱭᱟᱹᱧᱟ, ᱤᱧ ᱦᱚᱸ ᱮᱢᱟ ᱮᱴᱟᱜ ᱟᱨᱦᱚᱸ ᱟᱵᱚᱣᱟᱜ ᱥᱚᱝᱜᱚᱴᱷᱚᱱ ᱟᱭᱢᱟ ᱰᱷᱮᱨ ᱢᱮᱱᱟᱜ ᱜᱮᱭᱟ ᱛᱚ, ᱤᱧ ᱛᱚ ᱟᱨᱤᱧ ᱵᱷᱟᱵᱽᱱᱟ ᱪᱤᱱᱛᱟᱹᱭᱟ ᱡᱮ ᱱᱤᱛᱚᱜ ᱱᱤᱭᱟᱹ ᱥᱚᱝᱜᱚᱴᱷᱚᱱ ᱢᱟ ᱱᱚᱜᱼᱚᱭ ᱵᱟᱹᱲᱤᱡᱚᱜ ᱥᱮᱫ ᱪᱟᱞᱟᱜ ᱠᱟᱱᱟ᱾ ᱛᱟᱨ ᱢᱚᱛᱞᱚᱵ ᱤᱧ ᱦᱚᱸᱧ ᱰᱟᱦᱟᱨ ᱫᱚ ᱤᱧᱟᱹᱜ ᱵᱟᱧᱪᱟᱜ ᱞᱟᱹᱜᱤᱫ ᱤᱧ ᱫᱚᱦᱚ ᱠᱟᱜ ᱜᱮᱭᱟ ᱛᱚ᱾ ᱥᱮ ᱵᱤᱪᱟᱹᱨᱮᱢ ᱠᱷᱚᱡᱚᱜᱼᱟ ᱡᱮ ᱪᱮᱫᱟᱜ ᱯᱮ ᱵᱟᱫ ᱠᱤᱫᱤᱧᱟ? ᱦᱳᱭ, ᱦᱳᱭ, ᱦᱮᱸ, ᱵᱤᱪᱟᱹᱨᱤᱧ ᱠᱷᱚᱡᱚᱜᱚᱜ ᱜᱮᱭᱟ ᱤᱧ ᱫᱚ᱾ ᱴᱷᱤᱠ ᱜᱮᱭᱟ ᱜᱚᱢᱠᱮ, ᱟᱹᱰᱤ ᱥᱟᱨᱦᱟᱣ᱾ ᱱᱟᱥᱮᱭᱟᱜ ᱩᱯᱨᱩᱢ ᱞᱟᱹᱭ ᱵᱤᱱ᱾ ᱟᱹᱞᱤᱧᱟᱜ ᱫᱚ ᱫᱩᱞᱩ ᱠᱤᱥᱠᱩ ᱧᱩᱛᱩᱢ ᱫᱚ᱾ ᱵᱞᱚᱠ ᱵᱷᱟᱭᱤᱥ ᱯᱨᱮᱥᱤᱰᱮᱱᱴ ᱠᱟᱱᱟᱞᱤᱧ ᱱᱤᱛᱚᱜ ᱵᱚᱨᱛᱚᱢᱟᱱ ᱨᱮᱫᱚ᱾ ᱟᱫᱚ ᱚᱱᱮ ᱚᱱᱟ ᱜᱮᱞᱤᱧ ᱠᱟᱹᱢᱤ ᱵᱟᱲᱟᱭᱮᱫᱟ᱾ ᱟᱹᱛᱩ ᱧᱩᱛᱩᱢ, ᱟᱹᱛᱩ ᱧᱩᱛᱩᱢ? ᱟᱹᱛᱩ ᱧᱩᱛᱩᱢ ᱫᱚ ᱪᱚᱯᱲᱟᱵᱟᱲᱤ, ᱯᱳᱥᱴ ᱵᱟᱡᱟᱨᱜᱟᱸᱣ, ᱛᱷᱟᱱᱟ? ᱛᱷᱟᱱᱟ ᱰᱟᱞᱠᱚᱞᱟ, ᱩᱛᱛᱚᱨ ᱫᱤᱱᱟᱡᱽᱯᱩᱨ᱾ ᱩᱛᱛᱚᱨ ᱫᱤᱱᱟᱡᱽᱯᱩᱨ᱾